ᱜᱚ, ᱟᱨ ᱛᱤᱱᱟᱹᱜ ᱜᱷᱟᱹᱲᱤᱡ ᱵᱤᱱ ᱠᱟᱹᱢᱤᱭᱟ? ᱟᱨ ᱛᱤᱱᱟᱹᱜ ᱜᱷᱟᱹᱲᱤᱡ? ᱦᱳᱭ᱾ ᱠᱟᱹᱢᱤ ᱫᱚ ᱦᱟᱸᱜ ᱪᱟᱵᱟ ᱦᱮᱡ ᱮᱱᱟ, ᱵᱩᱡᱷᱟᱹᱣ ᱥᱮ? ᱚᱱᱮ ᱥᱮᱛᱟᱜ ᱠᱷᱚᱡ ᱞᱤᱧ ᱪᱷᱩᱴᱟᱹᱣ ᱟᱠᱟᱱᱟ᱾ ᱟᱫᱚ ᱪᱟᱵᱟ ᱦᱮᱡ ᱮᱱᱟ, ᱱᱮᱜᱼᱮ ᱱᱤᱭᱟᱹ ᱛᱮ, ᱱᱮᱜᱼᱮ ᱱᱤᱭᱟᱹ ᱠᱟᱹᱴᱤᱡ ᱦᱟᱸᱜ ᱞᱤᱧ ᱥᱚᱢᱟᱱ ᱵᱟᱲᱟ ᱞᱮᱠᱷᱟᱱ ᱜᱮ ᱟᱫᱚ ᱞᱤᱧ ᱥᱮᱱᱚᱜ ᱛᱮ ᱠᱟᱹᱴᱤᱡ ᱫᱟᱠᱟ ᱠᱚ ᱡᱚᱢ ᱧᱚᱜ ᱦᱩᱭᱩᱜᱼᱟ᱾ ᱫᱟᱠᱟ ᱵᱤᱱ ᱡᱚᱢᱟ? ᱦᱳᱭ᱾ ᱮ ᱜᱚ, ᱚᱱᱟ ᱠᱟᱛᱷᱟ ᱞᱟᱹᱭ ᱜᱤᱧ ᱦᱮᱡ ᱞᱮᱱ ᱫᱚ᱾ ᱚᱱᱟ ᱠᱟᱛᱷᱟ ᱞᱟᱹᱭ? ᱦᱚᱸ, ᱢᱟᱱᱮ ᱜᱮᱥ ᱪᱟᱵᱟ ᱟᱠᱟᱱᱟ᱾ ᱜᱮᱥ ᱪᱟᱵᱟᱭᱮᱱᱟ? ᱦᱳᱭ᱾ ᱜᱚᱝᱠᱮ, ᱜᱚᱝᱠᱮ, ᱦᱮᱸ? ᱤᱭᱟᱹ, ᱜᱮᱥ ᱛᱟᱵᱚᱱ ᱪᱟᱵᱟᱭᱮᱱᱟ? ᱪᱟᱵᱟᱭᱮᱱᱟ ᱯᱟᱨᱮ᱾ ᱫᱮᱥᱮ 20 ᱴᱟᱠᱟ ᱜᱟᱱ, ᱫᱮᱥᱮ 30 ᱴᱟᱠᱟ ᱜᱟᱱ, ᱫᱮ, 20-30 ᱴᱟᱠᱟ ᱜᱟᱱ᱾ 30 ᱴᱟᱠᱟ᱾ ᱤᱭᱟᱹ, ᱫᱚᱠᱟᱱᱤᱧ ᱪᱟᱞᱟᱜᱼᱟ, ᱜᱮᱥ ᱤᱧ ᱠᱤᱨᱤᱧ ᱟᱹᱜᱩᱭ ᱞᱟᱹᱜᱤᱫ᱾ ᱱᱤᱛᱚᱜ ᱯᱟᱨᱮ ᱟᱵᱚ ᱫᱟᱠᱟ ᱵᱚ ᱡᱚᱢᱟ, ᱦᱮᱸ? ᱫᱚᱠᱟᱱᱮᱢ ᱪᱟᱞᱟᱜᱼᱟ, ᱜᱮᱥ ᱮᱢ ᱠᱤᱨᱤᱧᱟ? ᱤᱱᱟᱹ 20-30 ᱴᱟᱠᱟ ᱜᱟᱱ ᱠᱷᱟᱱ ᱜᱮ ᱤᱧ ᱱᱤᱛᱚᱜ ᱵᱚ ᱪᱚᱲᱟᱜ ᱢᱟ, ᱱᱤᱛᱚᱜ᱾ ᱱᱤᱛᱚᱜ ᱵᱚ ᱪᱚᱲᱟᱜ ᱢᱟ, ᱫᱮ ᱯᱩᱭᱥᱟᱹ ᱤᱢᱟᱹᱧ ᱵᱮᱱ, ᱤᱧ ᱪᱟᱞᱟᱜ ᱠᱟᱹᱴᱤᱡ᱾ ᱟᱸᱡᱚᱢ ᱢᱮ, ᱟᱢ ᱜᱩᱛᱤ ᱠᱟᱱᱟᱢ ᱤᱧ ᱵᱟᱲᱟᱭ ᱜᱮᱭᱟ, ᱡᱮ ᱱᱩᱱᱟᱹᱜ ᱥᱢᱟᱨᱴ ᱫᱚ ᱟᱞᱚᱢ ᱢᱚᱱᱮᱜᱼᱟ, ᱵᱩᱡᱷᱟᱹᱣ᱾ ᱟᱢ ᱡᱮ ᱢᱚᱱᱮ ᱢᱚᱱᱮ ᱛᱮᱢ ᱵᱷᱟᱹᱵᱤᱜ ᱠᱟᱱᱟ ᱤᱧ ᱜᱮ ᱥᱢᱟᱨᱴ ᱜᱩᱛᱤ, ᱚᱱᱟ ᱠᱟᱛᱷᱟ ᱫᱚ ᱦᱤᱲᱤᱧ ᱠᱟᱜ ᱢᱮ᱾ ᱤᱭᱟᱹ, ᱫᱚᱠᱟᱱ ᱨᱮ ᱧᱟᱢᱚᱜᱼᱟ ᱤᱭᱟᱹ ᱫᱚ, ᱜᱮᱥ ᱫᱚ ᱵᱟᱝ᱾ ᱟᱫᱚ ᱚᱠᱟᱨᱮ ᱧᱟᱢᱚᱜᱼᱟ? ᱦᱮᱸ? ᱚᱠᱟᱨᱮ ᱧᱟᱢᱚᱜᱼᱟ? ᱜᱮᱥ ᱫᱚᱠᱟᱱ ᱨᱮ ᱧᱟᱢᱚᱜᱼᱟ᱾ ᱟᱢ ᱫᱚᱢ ᱵᱷᱟᱹᱵᱤ ᱠᱟᱜ ᱚᱱᱟ ᱵᱷᱩᱥᱤᱢᱟᱞ ᱫᱚᱠᱟᱱ ᱨᱮ ᱧᱟᱢᱚᱜᱼᱟ ᱥᱮ ᱯᱟᱱ ᱫᱚᱠᱟᱱ ᱨᱮ? ᱵᱟᱝᱟ, ᱚᱸᱰᱮ ᱤᱭᱟᱹ ᱡᱟᱦᱟᱸ ᱨᱮ ᱨᱮᱥᱚᱱ ᱡᱤᱱᱤᱥ ᱵᱚ ᱟᱹᱜᱩᱭ ᱫᱚ, ᱦᱮᱸ᱾ ᱚᱸᱰᱮ ᱠᱷᱚᱱ᱾ ᱭᱟ, ᱜᱮᱥ ᱫᱚᱠᱟᱱ ᱫᱚ ᱮᱴᱟᱜ ᱨᱮ ᱢᱮᱱᱟᱜᱼᱟ᱾ ᱤᱧ ᱦᱟᱸᱜ ᱤᱧ ᱯᱷᱳᱱ ᱟᱭᱟ ᱩᱱᱤ ᱜᱮᱥ ᱢᱟᱹᱞᱤᱠ, ᱟᱢ ᱠᱷᱟᱹᱞᱤ ᱴᱟᱹᱝᱠᱤ ᱛᱮᱱ ᱜᱚᱜ ᱤᱫᱤᱭ ᱢᱮ᱾ ᱴᱟᱹᱝᱠᱤ ᱜᱚᱜ ᱤᱫᱤᱭ ᱢᱮ ᱟᱨ ᱢᱤᱫᱴᱟᱝ ᱴᱟᱹᱝᱠᱤ ᱦᱟᱸᱜ ᱠᱚ ᱮᱢᱟᱢᱟ᱾ ᱫᱩ᱾ ᱚᱱᱟ ᱫᱚ ᱚᱠᱟᱨᱮ ᱢᱮᱱᱟᱜᱼᱟ? ᱭᱟ, ᱱᱮᱜᱼᱮ ᱱᱚᱰᱮ ᱥᱩᱨ ᱨᱮᱜᱮ, ᱟᱵᱚ ᱟᱹᱛᱩ ᱦᱟᱱᱟ ᱯᱟᱥᱴᱟ ᱟᱹᱛᱩ᱾ ᱛᱟᱲᱟᱢ ᱛᱮ ᱥᱮᱱᱚᱜ ᱢᱮ ᱫᱩ᱾ ᱛᱟᱲᱟᱢ ᱛᱤᱧ ᱥᱮᱱᱚᱜᱼᱟ? ᱜᱚᱜ ᱤᱫᱤᱭ ᱢᱮ, ᱵᱟᱝ ᱦᱟᱢᱟᱞᱟ᱾ ᱯᱩᱭᱥᱟᱹ ᱫᱚ ᱱᱟᱦᱟᱜ ᱵᱤᱱ ᱮᱢᱟᱦᱟᱭᱟ ᱟᱹᱵᱤᱱ? ᱦᱚᱸ, ᱯᱩᱭᱥᱟᱹ ᱤᱧ ᱯᱷᱳᱱ ᱛᱮ ᱦᱟᱸᱜ ᱤᱧ ᱮᱢᱟ ᱯᱮᱭᱟ᱾ ᱯᱷᱳᱱ ᱛᱮ? ᱦᱮᱸ᱾ ᱴᱷᱤᱠ ᱜᱮᱭᱟ, ᱦᱟᱯᱮ ᱤᱧ ᱪᱟᱞᱟᱜ ᱟᱹᱧ, ᱵᱟᱠᱷᱟᱱ ᱟᱹᱰᱤ ᱡᱳᱨ ᱨᱮᱸᱜᱮᱡ ᱤᱧ ᱠᱟᱱ ᱫᱚ᱾ ᱴᱷᱤᱠ ᱜᱮᱭᱟ, ᱴᱷᱤᱠ ᱜᱮᱭᱟ᱾ ᱚᱱᱟ ᱴᱟᱹᱝᱠᱤ ᱚᱱᱮ ᱡᱮ ᱢᱟᱨᱟᱝ ᱟᱜ, ᱦᱚᱸ᱾ ᱚᱱᱮ ᱚᱱᱟ ᱜᱮ ᱜᱮᱥ ᱴᱟᱹᱝᱠᱤ ᱫᱚ᱾ ᱦᱚᱸ, ᱦᱚᱸ, ᱴᱷᱤᱠ ᱜᱮᱭᱟ, ᱴᱷᱤᱠ ᱜᱮᱭᱟ᱾ ᱦᱩᱭᱱᱟ, ᱫᱩ, ᱫᱩ, ᱫᱩ᱾ ᱦᱳᱭ, ᱢᱟ ᱛᱚᱵᱮ ᱤᱧ ᱦᱚᱸ ᱠᱟᱹᱢᱤ ᱠᱚᱧ ᱧᱮᱞ ᱵᱟᱲᱟ ᱞᱮᱜᱮ᱾ ᱮ ᱜᱚ, ᱟᱫᱚ ᱠᱷᱟᱹᱡᱟᱹᱲᱤ ᱦᱚᱸ ᱵᱟᱹᱱᱩᱜ? ᱠᱷᱟᱹᱡᱟᱹᱲᱤ ᱦᱚᱸ ᱠᱟᱹᱡ ᱛᱟᱞᱟᱝ ᱛᱟᱦᱮᱸ ᱠᱟᱱᱟ, ᱚᱱᱟ ᱢᱟᱧ ᱡᱚᱢ ᱪᱟᱵᱟ ᱠᱮᱫ᱾ ᱤᱧ ᱢᱟ ᱨᱮᱸᱜᱮᱡ ᱤᱧ ᱠᱟᱱ ᱫᱚ, ᱱᱚᱜᱼᱚᱭ ᱠᱟᱹᱢᱤ ᱱᱤᱛ ᱞᱟᱸᱜᱟᱧ ᱵᱩᱡᱷᱟᱹᱣ ᱠᱮᱫᱼᱟ, ᱱᱟᱥᱮᱱᱟᱜ ᱡᱚᱢ ᱧᱚᱜ ᱦᱩᱭᱩᱜᱼᱟ᱾ ᱚᱱᱟ ᱠᱷᱟᱹᱡᱟᱹᱲᱤ ᱠᱚᱢ ᱧᱚᱜ ᱛᱟᱦᱮᱸ ᱠᱟᱱᱟ, ᱚᱱᱟ ᱢᱟᱧ ᱡᱚᱢ ᱪᱟᱵᱟ ᱠᱮᱫ᱾ ᱴᱷᱤᱠ ᱜᱮᱭᱟ, ᱩᱱᱤ ᱟᱹᱜᱩ ᱞᱮᱜᱮᱭ ᱥᱮ ᱪᱮᱫ? ᱦᱳᱭ᱾ ᱟᱫᱚ ᱵᱟᱹᱧ ᱠᱟᱹᱢᱤᱭᱟ, ᱛᱟᱹᱦᱩ ᱨᱮᱸᱜᱮᱡ ᱤᱧᱟ ᱦᱟᱸᱜ᱾ ᱦᱳᱭ, ᱛᱚᱵᱮ ᱪᱚᱞᱚ᱾ ᱩᱱᱤ ᱞᱟᱝ ᱛᱟᱺᱜᱤᱭᱮᱭᱟ ᱛᱤᱱᱨᱮ ᱦᱤᱡᱩᱜ ᱠᱟᱱᱟᱭ᱾ ᱴᱷᱤᱠ ᱜᱮᱭᱟ᱾ No, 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 no. ᱥᱟᱞᱟ ᱡᱟᱞᱟ ᱪᱮᱛᱟᱱ ᱡᱚᱞᱟᱣ ᱜᱮᱢ ᱵᱩᱡᱷᱟᱹᱣᱟ᱾ ᱭᱟ, ᱡᱩᱫᱤ ᱢᱟᱲᱟᱝ ᱨᱮᱜᱤᱧ ᱵᱟᱲᱟᱭ ᱠᱮᱭᱟ ᱦᱩᱱᱟᱹᱝ ᱱᱚᱝᱠᱟ ᱱᱚᱰᱮ ᱠᱚ ᱵᱷᱤᱲᱚᱜᱼᱟ ᱢᱮᱱᱛᱮ, ᱛᱚᱵᱮ ᱪᱮᱫ 2 ᱠᱤᱞᱳ ᱜᱟᱱ ᱫᱟᱠᱟ ᱡᱚᱢ ᱠᱟᱛᱮᱱ ᱵᱟᱹᱧ ᱦᱮᱡ ᱠᱚᱜᱼᱟ ᱦᱩᱱᱟᱹᱝ? ᱥᱟᱞᱟ, ᱱᱤᱛᱚᱜ ᱡᱟᱦᱟᱸ ᱤᱧᱤᱧ ᱦᱚᱨᱭᱟᱱᱚᱜ ᱠᱟᱱᱟ, ᱱᱚᱛᱮ ᱫᱟᱠᱟ ᱨᱮᱸᱜᱮᱡ ᱛᱮ ᱞᱟᱡ ᱦᱚᱸ ᱛᱤᱧ ᱵᱚᱞᱚ ᱪᱟᱵᱟᱜ ᱠᱟᱱᱟ, ᱟᱨ ᱱᱚᱛᱮ ᱱᱩᱱᱟᱹᱜ ᱰᱷᱮᱨ ᱠᱚ ᱵᱷᱤᱲ ᱟᱠᱟᱱᱟ᱾ ᱥᱟᱞᱟ, ᱪᱟᱣᱞᱮ ᱟᱹᱜᱩ ᱴᱷᱮᱱᱤᱧ ᱧᱮᱞ ᱟᱠᱟᱫ ᱠᱚ ᱛᱟᱦᱮᱸᱫ ᱱᱚᱝᱠᱟ ᱵᱷᱤᱲᱚᱜ, ᱠᱮᱨᱟᱥᱤᱱ ᱟᱹᱜᱩ ᱴᱷᱮᱱᱤᱧ ᱧᱮᱞ ᱟᱠᱟᱫ ᱠᱚ ᱛᱟᱦᱮᱸᱫ ᱱᱚᱝᱠᱟ ᱵᱷᱤᱲᱚᱜ, ᱥᱟᱞᱟ, ᱜᱮᱥ ᱤᱫᱤ ᱴᱷᱮᱱ ᱦᱚᱸ ᱱᱚᱝᱠᱟ ᱠᱚ ᱵᱷᱤᱲᱚᱜᱼᱟ ᱢᱮᱱᱛᱮ ᱤᱧ ᱫᱚ ᱵᱟᱹᱧ ᱵᱟᱲᱟᱭᱟ᱾ ᱦᱮᱸ? ᱦᱮᱛᱮᱭᱟ, ᱪᱟᱣᱞᱮ ᱟᱹᱜᱩ ᱴᱷᱮᱱ ᱢᱟ ᱵᱚᱥᱛᱟ ᱠᱚ ᱤᱫᱤ ᱛᱟᱨᱟᱭᱟ, ᱪᱟᱣᱞᱮ ᱟᱹᱜᱩ ᱡᱚᱠᱷᱟᱜ ᱢᱟ, ᱠᱮᱨᱟᱥᱤᱱ ᱟᱹᱜᱩ ᱡᱚᱠᱷᱟᱜ ᱢᱟ ᱰᱟᱹᱵᱩ ᱠᱚᱠᱚ ᱤᱫᱤᱭᱟ, ᱡᱟᱨ ᱠᱚᱠᱚ ᱤᱫᱤᱭᱟ, ᱚᱱᱟ ᱛᱮᱜᱮ ᱠᱮᱨᱟᱥᱤᱱ ᱥᱩᱱᱩᱢ ᱠᱚ ᱟᱹᱜᱩᱭᱟ᱾ ᱟᱨ ᱱᱚᱰᱮ ᱜᱮᱥ ᱴᱷᱮᱱ ᱫᱚ ᱪᱮᱫ ᱛᱮ ᱟᱫᱚ ᱠᱚ ᱮᱢᱟᱦᱟᱹᱧᱟ? ᱡᱩᱨᱤ ᱛᱤ ᱛᱮ? ᱡᱩᱨᱤ ᱢᱟ ᱚᱱᱠᱟ ᱵᱟᱹᱧ ᱧᱮᱞᱮᱫᱼᱟ ᱛᱟᱠᱚ᱾ ᱟᱫᱚ ᱚᱱᱟ ᱴᱮᱝᱠᱤ ᱡᱩᱫᱤ ᱦᱚᱸ ᱟᱨᱤᱧ ᱠᱤᱥᱟᱹᱬᱮᱢ ᱵᱷᱮᱡᱟ ᱟᱠᱟᱫᱤᱧᱟ ᱴᱮᱝᱠᱤ ᱟᱹᱜᱩ ᱠᱟᱛᱮᱱ, ᱴᱮᱝᱠᱤ ᱨᱮᱫᱚ ᱜᱮᱥ ᱫᱚᱠᱚ ᱮᱢᱟᱦᱟᱹᱧᱟ? ᱚᱸᱰᱮ ᱢᱟ ᱵᱷᱩᱜᱟᱹᱜ ᱜᱮ ᱵᱟᱹᱪᱩᱜᱼᱟ, ᱫᱩᱣᱟᱹᱨ ᱜᱮ ᱵᱟᱹᱪᱩᱜᱼᱟ, ᱚᱸᱰᱮ ᱫᱚ ᱪᱤᱠᱟᱹ ᱛᱮᱠᱚ ᱥᱟᱢᱵᱟᱣᱟᱹᱧᱟ? ᱟᱨ ᱱᱚᱛᱮ ᱤᱧ ᱢᱟ ᱵᱮᱜᱽ ᱦᱚᱸ ᱵᱟᱹᱧ ᱟᱹᱜᱩ ᱟᱠᱟᱫᱼᱟ, ᱵᱟᱠᱷᱟᱱ ᱤᱧ ᱥᱟᱢᱵᱟᱣ ᱠᱮᱭᱟ ᱦᱩᱱᱟᱹᱝ, ᱜᱟᱢᱪᱷᱟ ᱦᱚᱸ ᱵᱟᱹᱧ ᱟᱹᱜᱩ ᱟᱠᱟᱫᱼᱟ, ᱵᱟᱠᱷᱟᱱ ᱤᱧ ᱜᱚᱪᱷᱟ ᱠᱮᱭᱟ᱾ ᱡᱟᱦᱟᱸ ᱦᱩᱭᱩᱜᱼᱟ, ᱚᱱᱟ ᱯᱚᱠᱮᱴ ᱠᱚᱨᱮ ᱜᱮ ᱱᱟᱦᱟᱜ ᱥᱟᱢᱵᱟᱣ ᱦᱩᱭᱩᱜᱼᱟ, ᱟᱫᱚᱢ ᱪᱤᱠᱟᱹᱭᱟ? ᱡᱟᱦᱟᱸ ᱞᱮᱠᱟᱛᱮ ᱤᱫᱤ ᱢᱟ ᱦᱩᱭᱩᱜ ᱜᱮᱭᱟ ᱥᱮ᱾ No, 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 no. ᱮ ᱜᱚ᱾ ᱦᱮᱸ? ᱧᱮᱞ ᱧᱟᱢᱚᱜ ᱠᱟᱱᱟᱭ ᱥᱮ ᱵᱟᱝᱟ? ᱵᱟᱭ ᱧᱮᱞ ᱧᱟᱢᱚᱜ ᱠᱟᱱᱟ᱾ ᱵᱟᱭ ᱧᱮᱞᱚᱜ ᱠᱟᱱᱟᱭ ᱥᱮ? ᱤᱧ ᱢᱟ ᱨᱮᱸᱜᱮᱡ ᱛᱮ ᱚᱠᱟ ᱞᱮᱠᱟ ᱪᱚᱝ ᱤᱧ ᱵᱩᱡᱷᱟᱹᱣ ᱪᱟᱵᱟ ᱠᱮᱜᱼᱟ᱾ ᱮᱱᱟᱝ ᱨᱮ ᱥᱮᱱ ᱟᱠᱟᱱᱟᱭ ᱥᱮᱛᱟᱜ ᱨᱮ, ᱱᱚᱜᱼᱚᱭ ᱛᱤᱠᱤᱱ ᱛᱟᱨᱟᱥᱤᱧ ᱮᱱ ᱜᱮᱭᱟ, ᱮᱱᱛᱮ ᱨᱮᱦᱚᱸ ᱟᱡᱟᱜ ᱫᱮᱠᱷᱟ ᱜᱮ ᱵᱟᱹᱱᱩᱜᱼᱟ᱾ ᱩᱱᱤ ᱫᱚ ᱜᱮᱥ ᱟᱹᱜᱩᱭ ᱪᱟᱞᱟᱣᱮᱱᱟᱭ ᱥᱮ ᱜᱮᱥ ᱟᱹᱠᱷᱨᱤᱧᱮ ᱪᱟᱞᱟᱣᱮᱱᱟᱭ ᱥᱮ ᱚᱠᱟᱛᱮ ᱫᱟᱬᱟᱱᱮ ᱪᱟᱞᱟᱣᱮᱱᱟᱭ ᱥᱮ ᱯᱮᱲᱟ ᱦᱤᱨᱤ ᱪᱟᱞᱟᱣᱮᱱᱟᱭ᱾ ᱟᱫᱚ ᱱᱤᱛ ᱢᱟ ᱛᱚᱵᱮ ᱦᱮᱡ ᱠᱚᱜ ᱠᱟᱛᱷᱟ ᱫᱚ᱾ ᱪᱮᱫ ᱮᱢ ᱞᱟᱹᱭᱟ, ᱱᱩᱭ ᱢᱚᱱᱮ ᱢᱚᱱᱮᱛᱮ ᱥᱢᱟᱨᱴ ᱜᱩᱛᱤ ᱵᱷᱟᱹᱵᱤᱜ ᱠᱟᱱᱟᱭ, ᱫᱟᱞᱮᱭᱟᱹᱧ ᱦᱟᱸᱜ, ᱤᱧ ᱨᱟᱹᱜᱤ ᱪᱟᱵᱟᱭᱮᱱᱟ᱾ ᱟᱫᱚ ᱵᱟᱹᱧ ᱵᱟᱧᱪᱟᱜᱼᱟ ᱜᱚ, ᱢᱤᱫᱴᱟᱝ ᱠᱟᱹᱢᱤ ᱢᱮ᱾ ᱟᱢ ᱢᱟ ᱠᱷᱟᱹᱡᱟᱹᱲᱤᱢ ᱡᱚᱢ ᱠᱟᱜᱼᱟ, ᱵᱮᱥ ᱜᱮᱢ ᱵᱩᱡᱷᱟᱹᱣᱟ᱾ ᱫᱩ ᱠᱟᱹᱴᱤᱡ ᱫᱟᱠᱟ ᱫᱟᱜ ᱛᱟᱱᱟᱜ ᱪᱷᱟᱹᱱᱤᱭᱟᱹᱧ ᱢᱮ, ᱤᱱᱟᱹᱠᱷᱟᱱ ᱵᱮᱥ ᱧᱚᱜ ᱤᱧ ᱵᱩᱡᱷᱟᱹᱣᱟ᱾ ᱫᱟᱠᱟ ᱫᱟᱜ? ᱦᱳᱭ᱾ ᱦᱳᱭ, ᱴᱷᱤᱠ ᱜᱮᱭᱟ ᱛᱚᱵᱮ, ᱚᱱᱟ ᱡᱚᱡᱚ ᱫᱟᱜ ᱦᱮᱱᱟᱜᱼᱟ, ᱚᱱᱟᱜᱤᱧ᱾ ᱥᱟᱲᱟ ᱵᱤᱫᱷᱣᱟᱹ, ᱪᱮᱫ ᱢᱮᱱᱛᱮ ᱢᱟᱥᱮ ᱱᱚᱝᱠᱟ ᱫᱚᱢ ᱦᱚᱨᱭᱟᱱᱤᱧ ᱠᱟᱱᱟ, ᱦᱮᱸ? ᱭᱟ, ᱵᱟᱠᱷᱟᱱ ᱥᱩᱠ ᱛᱮ ᱠᱟᱹᱴᱤᱡ ᱡᱟᱹᱯᱤᱫ ᱧᱚᱜ ᱦᱚᱪᱚᱧ ᱢᱮ, ᱵᱟᱝ ᱜᱮ᱾ ᱟᱡ ᱜᱮ ᱛᱟᱭ ᱨᱚᱲᱚ, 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 ᱨᱚᱲᱚ᱾ ᱵᱤᱫᱷᱣᱟᱹ ᱠᱚᱦᱮ ᱠᱟ, ᱦᱮᱸ? ᱦᱮᱸ ᱛᱮᱭᱟ, ᱦᱚᱲ ᱠᱚᱫᱚ ᱠᱚ ᱯᱷᱟᱸᱠᱟ ᱪᱟᱵᱟᱭᱮᱱᱟ᱾ ᱥᱟᱲᱟ ᱜᱮᱥ ᱵᱟᱹᱧ ᱤᱫᱤ ᱞᱮᱠᱷᱟᱱ ᱦᱟᱸᱜ ᱢᱟᱹᱞᱤᱠᱮ ᱯᱟᱲᱟᱣᱤᱧᱟ᱾ ᱥᱟᱲᱟ ᱪᱮᱫ ᱨᱮ ᱛᱟᱨ ᱪᱮᱫ ᱨᱮ ᱱᱟᱦᱟᱜ ᱠᱚ ᱮᱢᱟᱦᱟᱹᱧᱟ᱾ ᱦᱟᱯᱮ, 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 ᱵᱟᱭ ᱜᱟᱱᱚᱜᱼᱟ, ᱪᱟᱞᱟᱣ ᱞᱮᱱ ᱜᱤᱧ ᱦᱟᱯᱮ᱾ ᱱᱚᱰᱮ ᱜᱤᱧ ᱫᱩᱲᱩᱵ ᱞᱮᱱ ᱜᱮ᱾ ᱥᱟᱞᱟ, ᱥᱮᱛᱟᱜ ᱨᱤᱧ ᱪᱟᱞᱟᱣ ᱟᱠᱟᱱᱟ, ᱱᱤᱛᱚᱜ ᱛᱟᱨᱟᱥᱤᱧ ᱩᱛᱟᱹᱨᱤᱧ ᱨᱩᱣᱟᱹᱲ ᱠᱟᱱᱟ᱾ ᱡᱩᱫᱤ ᱦᱩᱱᱟᱹᱝ ᱤᱧ ᱵᱟᱲᱟᱭ ᱠᱮᱭᱟ ᱦᱩᱱᱟᱹᱝ ᱱᱚᱝᱠᱟ ᱱᱚᱣᱟ ᱢᱤᱫᱴᱟᱝ ᱡᱷᱟᱢᱮᱞᱟ ᱠᱟᱛᱷᱟ ᱠᱟᱱᱟ ᱢᱮᱱᱛᱮ, ᱥᱟᱞᱟ, ᱥᱮᱛᱟᱜ ᱨᱮᱜᱮ 3 ᱠᱤᱞᱳ ᱜᱟᱱ ᱫᱟᱠᱟ ᱡᱚᱢ ᱠᱟᱛᱮ ᱦᱩᱱᱟᱹᱝ ᱵᱟᱹᱧ ᱪᱟᱞᱟᱣ ᱠᱚᱜᱼᱟ᱾ ᱫᱮ ᱵᱟᱠᱷᱟᱱ ᱠᱤᱥᱟᱹᱬ ᱦᱚᱸ ᱞᱟᱹᱭᱟᱹᱧ ᱢᱮ ᱭᱟ, ᱡᱚᱢ ᱵᱤ ᱠᱟᱛᱮᱢ ᱪᱟᱞᱟᱜ ᱢᱮ᱾ ᱛᱟᱨᱯᱚᱨᱮ ᱢᱤᱫᱴᱟᱝ ᱠᱟᱛᱷᱟ ᱤᱧ ᱵᱟᱹᱧ ᱵᱩᱡᱷᱟᱹᱣ ᱫᱟᱲᱮᱭᱟᱫᱟ᱾ ᱪᱮᱫ ᱢᱟᱥᱮ? ᱭᱟ, ᱤᱫᱤ ᱡᱚᱠᱷᱟ ᱢᱟ ᱩᱱᱟᱹᱜ ᱨᱟᱣᱟᱞ ᱜᱤᱧ ᱤᱫᱤ ᱠᱮᱜᱼᱟ, ᱦᱚᱵᱚᱨ ᱠᱟᱛᱮᱧ ᱤᱫᱤ ᱠᱮᱜᱼᱟ, ᱤᱠᱷᱟᱹᱱ ᱟᱹᱜᱩ ᱡᱚᱠᱷᱟ ᱢᱟ ᱦᱚᱵᱚᱨ ᱦᱚᱸ ᱵᱟᱹᱧ ᱦᱚᱵᱚᱨ ᱫᱟᱲᱮᱭᱟᱫᱟ᱾ ᱟᱨ ᱱᱚᱰᱮ ᱡᱟᱦᱟᱸᱧ ᱧᱮᱞᱮᱜᱼᱟ, ᱱᱚᱰᱮ ᱫᱚ ᱪᱮᱫ ᱜᱮᱥ ᱢᱮᱱᱟᱜᱼᱟ, ᱦᱮᱸ? ᱤᱫᱤ ᱠᱮᱜᱼᱟᱹᱧ, ᱮᱢᱟ ᱦᱟᱫᱤᱧ, ᱱᱚᱣᱟ ᱢᱤᱫᱴᱟᱝ ᱮ ᱮᱢᱟ ᱦᱟᱫᱤᱧᱟ᱾ ᱤᱧ ᱡᱟᱦᱟᱸ ᱞᱮᱠᱟᱱᱟᱜ ᱤᱧ ᱮᱢᱟ ᱦᱟᱫᱮᱭᱟ, ᱟᱡ ᱦᱚᱸ ᱚᱱᱠᱟᱱᱟᱜ ᱜᱮ ᱮᱢᱟ ᱦᱟᱫᱤᱧᱟ᱾ ᱭᱟ, ᱡᱩᱫᱤ ᱮᱢᱟ ᱦᱟᱫᱤᱧᱟᱭ, ᱱᱚᱰᱮ ᱫᱚ ᱡᱩᱫᱤ ᱜᱮᱥ ᱯᱮᱨᱮᱡ ᱟᱠᱟᱱᱟ, ᱛᱟᱦᱚᱞᱮ ᱩᱠᱩᱨᱤᱡ ᱜᱮᱥ ᱚᱠᱟᱨᱮ? ᱩᱠᱩᱨᱤᱡ ᱵᱟᱭ ᱧᱮᱞᱚᱜ ᱠᱟᱱᱟ ᱛᱚ, ᱱᱚᱰᱮ ᱢᱟ ᱜᱚᱴᱟ ᱜᱮ ᱛᱮᱯᱮᱫ ᱮᱱᱟ᱾ ᱟᱫᱚ ᱛᱮᱯᱮᱫᱟᱜ ᱨᱮᱫᱚ ᱚᱸᱰᱮ ᱥᱟᱢᱵᱟᱣ ᱠᱮᱜᱼᱟᱭ ᱚᱠᱟᱨᱮ, ᱦᱮᱸ? ᱵᱟᱭ ᱜᱟᱱᱚᱜᱼᱟ, ᱵᱟᱭ ᱜᱟᱱᱚᱜᱼᱟ᱾ ᱱᱚᱣᱟ ᱤᱫᱤ ᱠᱟᱛᱮ ᱤᱧ ᱠᱤᱥᱟᱹᱬᱤᱧ ᱠᱩᱞᱤᱭᱮ ᱜᱮᱭᱟ, ᱟᱫᱚ ᱵᱟᱠᱷᱟᱱ ᱵᱟᱭ ᱜᱟᱱᱚᱜᱼᱟ᱾ ᱦᱟᱯᱮ, ᱱᱚᱛᱮ ᱨᱤᱧ ᱥᱮᱴᱤᱝ ᱩᱛᱟᱹᱨ ᱠᱟᱜ ᱨᱮᱜᱮ, ᱵᱟᱠᱷᱟᱱ ᱦᱟᱸᱜ ᱟᱨᱦᱚᱸ ᱠᱤᱥᱟᱹᱬᱮ ᱨᱚᱦᱮᱫ ᱮᱢᱟᱱᱤᱧᱟ᱾ ᱥᱟᱲᱟ ᱢᱩᱪᱟᱹᱫ ᱨᱮ ᱱᱩᱭ ᱥᱢᱟᱨᱴ ᱜᱩᱛᱤ ᱪᱮᱫ ᱮᱢ ᱢᱮᱛᱟᱭᱟ ᱢᱟᱥᱮ? ᱤᱧ ᱢᱩᱪᱟᱹᱫ ᱨᱮ ᱱᱚᱣᱟ ᱥᱟᱦᱟᱱᱮ ᱦᱟᱞᱟᱝ ᱦᱚᱪᱚ ᱠᱤᱫᱤᱧᱟ᱾ ᱟᱡ ᱢᱟᱭ ᱩᱴᱷᱟᱹᱭᱮᱱᱟᱭ ᱦᱟᱱᱛᱮ ᱜᱮᱥ ᱟᱹᱜᱩ, ᱟᱡᱟᱜ ᱠᱟᱹᱢᱤ ᱠᱟᱱᱟ ᱱᱚᱣᱟ ᱫᱚ, ᱜᱮᱥ ᱵᱟᱝ ᱛᱟᱦᱮᱱ ᱠᱷᱟᱱ ᱥᱟᱦᱟᱱ ᱠᱚᱢ ᱦᱟᱞᱟᱝ ᱡᱟᱣᱨᱟᱭᱟ, ᱤᱱᱟᱹ ᱯᱚᱨᱮ ᱚᱱᱟᱛᱮ ᱪᱚᱸᱫᱟ ᱦᱩᱭᱩᱜᱼᱟ᱾ ᱟᱡ ᱢᱟᱭ ᱩᱴᱷᱟᱹᱣ ᱟᱠᱟᱱᱟᱭ, ᱫᱮᱠᱷᱟ ᱵᱟᱹᱱᱩᱜᱼᱟ᱾ ᱤᱧ ᱢᱩᱪᱟᱹᱫ ᱨᱮ ᱱᱚᱣᱟ ᱥᱟᱦᱟᱱ ᱦᱟᱞᱟᱝ ᱠᱚ ᱵᱷᱮᱡᱟ ᱠᱤᱫᱤᱧᱟ᱾ ᱦᱮᱡ ᱛᱮ ᱦᱮᱡ ᱞᱮᱱ ᱜᱮ, ᱟᱹᱰᱤ ᱡᱳᱨ ᱦᱚᱧ ᱚᱫᱷᱟᱭᱟ, ᱨᱟᱹᱜᱤ ᱪᱟᱵᱟᱭᱮᱱᱟᱹᱧ᱾ ᱠᱤᱥᱟᱹᱬ ᱜᱚᱢᱠᱮ, ᱤᱭᱟᱹ, ᱭᱟᱢ ᱥᱮᱴᱮᱨ ᱮᱱᱟ ᱛᱚ? ᱥᱮᱴᱮᱨ ᱢᱟᱧ ᱥᱮᱴᱮᱨ ᱮᱱᱟ᱾ ᱵᱮᱥ ᱛᱮᱢ ᱥᱮᱴᱮᱨ ᱟᱠᱟᱱᱟ ᱛᱚ? ᱵᱮᱥ ᱜᱤᱧ ᱥᱮᱴᱮᱨ ᱟᱠᱟᱱᱟ, ᱛᱚ ᱢᱤᱫᱴᱟᱝ ᱯᱨᱚᱵᱞᱮᱢ ᱟᱠᱟᱱᱟ ᱜᱚᱢᱠᱮ᱾ ᱟᱢᱟᱜ ᱯᱨᱚᱵᱞᱮᱢ ᱫᱚ ᱦᱟᱯᱮ ᱫᱚᱦᱚ ᱦᱟᱛᱟᱲ ᱠᱟᱜ ᱛᱟᱢ᱾ ᱟᱹᱰᱤ ᱞᱚᱜᱚᱱ ᱭᱟᱢ ᱥᱮᱴᱮᱨ ᱮᱱᱟ᱾ ᱜᱟᱯᱟ ᱠᱚ ᱥᱮᱫ ᱮᱢ ᱦᱮᱡ ᱠᱚᱜ ᱠᱷᱟᱱ ᱫᱚ ᱜᱟᱱ ᱠᱚᱜᱼᱟ᱾ ᱜᱟᱯᱟ ᱠᱚ ᱥᱮᱱ ᱥᱮ? ᱦᱳᱭ᱾ ᱦᱮᱸ, ᱛᱮᱦᱮᱧ ᱯᱨᱟᱭ ᱤᱧ ᱥᱢᱟᱨᱴ ᱧᱚᱜ ᱜᱤᱭᱟᱹᱧ ᱢᱮᱱᱛᱮ ᱤᱧ ᱛᱮᱦᱮᱧᱤᱧ ᱦᱮᱡ ᱮᱱᱟ ᱯᱨᱟᱭ᱾ ᱞᱚᱜᱚᱱ ᱞᱚᱜᱚᱱ ᱮᱢ ᱦᱮᱡ ᱞᱚᱜᱚᱱ ᱤᱧ ᱦᱮᱡ ᱮᱱᱟ ᱟᱫᱚ᱾ ᱧᱮᱞᱟᱢ, ᱧᱮᱞᱟᱢ, ᱥᱮᱛᱟᱜ ᱨᱮᱢ ᱪᱟᱞᱟᱣ ᱟᱠᱟᱱᱟ, ᱱᱤᱛ ᱨᱮᱢ ᱦᱤᱡᱩᱜ ᱠᱟᱱᱟ, ᱤᱧ ᱫᱚᱢ ᱵᱟᱧᱪᱟᱣᱤᱧᱟ ᱥᱮᱢ ᱜᱚᱡᱤᱧᱟ ᱢᱟᱥᱮ? ᱟᱹᱵᱤᱱ ᱞᱟᱹᱭ ᱵᱤᱱ ᱥᱮ, ᱩᱱᱤ ᱜᱮᱥ ᱵᱟᱞᱟ ᱵᱤᱱ ᱯᱷᱳᱱ ᱟᱫᱮ ᱛᱟᱦᱮᱱ ᱥᱮ ᱵᱟᱝ? ᱯᱷᱳᱱ ᱠᱟᱜ᱾ ᱛᱚᱵᱮ ᱪᱮᱫᱟᱜ ᱤᱧ ᱫᱚ ᱩᱱᱟᱹᱜ ᱛᱟᱭᱱᱚᱢ ᱨᱮᱫᱚᱭ ᱞᱟᱹᱭᱤᱱ ᱠᱤᱫᱤᱧᱟ, ᱦᱮᱸ? ᱛᱟᱭᱚᱢ ᱨᱮ? ᱚᱸᱰᱮ ᱩᱱᱟᱹᱜ ᱜᱟᱱ ᱦᱚᱲ ᱠᱚ ᱞᱟᱹᱭᱤᱱ ᱟᱠᱟᱱᱟ᱾ ᱥᱟᱹᱨᱤ ᱞᱟᱹᱭ ᱢᱮᱥᱮ, ᱟᱢ ᱛᱟᱭᱚᱢ ᱨᱮᱢ ᱞᱟᱹᱭᱤᱱ ᱞᱮᱱᱟ ᱥᱮ ᱦᱟᱺᱰᱤ ᱧᱩᱢ ᱪᱟᱞᱟᱣᱟ ᱥᱮ ᱯᱮᱲᱟ ᱦᱤᱨᱤ ᱥᱮᱢ ᱡᱟᱹᱯᱤᱫ ᱞᱮᱜᱼᱟ? ᱢᱟᱥᱮ ᱞᱟᱹᱭ ᱢᱮ᱾ ᱥᱟᱹᱨᱤ ᱠᱟᱛᱷᱟᱧ ᱞᱟᱹᱭᱟ, ᱚᱸᱰᱮ ᱫᱚᱢᱮ ᱜᱟᱱ ᱵᱷᱤᱲ ᱠᱚ ᱛᱟᱦᱮᱸ ᱠᱟᱱᱟ᱾ ᱵᱷᱤᱲᱚᱜ ᱠᱚ ᱛᱟᱦᱮᱸ ᱠᱟᱱᱟ, ᱯᱟᱹᱪᱷᱞᱟᱹ ᱨᱮᱠᱚ ᱞᱟᱭᱤᱱ ᱦᱚᱪᱚ ᱠᱤᱫᱤᱧᱟ᱾ ᱦᱮᱸ᱾ ᱯᱟᱹᱪᱷᱞᱟᱹ ᱨᱮᱠᱚ ᱞᱟᱭᱤᱱ ᱦᱚᱪᱚ ᱠᱤᱫᱤᱧ ᱠᱷᱟᱱ ᱫᱚ ᱯᱟᱹᱪᱨᱤ ᱫᱷᱟᱨᱮ ᱨᱤᱧ ᱫᱩᱲᱩᱵ ᱮᱱᱟ᱾ ᱦᱮᱸ᱾ ᱫᱩᱲᱩᱵ ᱫᱩᱲᱩᱵ ᱫᱩᱫᱲᱩᱢ ᱠᱮᱫ ᱡᱟᱹᱯᱤᱫ ᱜᱚᱫ ᱠᱮᱫᱟᱹᱧ᱾ ᱚᱦᱚ, ᱚᱱᱟ ᱠᱷᱟᱹᱛᱤᱨ ᱛᱟᱨᱟᱥᱤᱧ ᱩᱛᱟᱹᱨᱮᱢ ᱦᱤᱡᱩᱜ ᱠᱟᱱᱟ᱾ ᱟᱹᱭᱩᱵ ᱠᱟᱛᱮᱫ ᱢᱤᱫ ᱫᱷᱟᱣ ᱨᱮᱢ ᱦᱮᱡ ᱠᱚᱜᱼᱟ, ᱵᱟᱝ ᱜᱟᱱ ᱠᱚᱜᱼᱟ? ᱦᱮᱸ? ᱛᱟᱨᱟᱥᱤᱧ ᱩᱛᱟᱹᱨ ᱨᱮ ᱦᱤᱡᱩᱜ ᱠᱟᱱᱟ, ᱡᱟᱹᱯᱤᱫ ᱤᱧ ᱵᱷᱮᱡᱟ ᱞᱮᱫ ᱢᱮᱭᱟ ᱵᱟᱝ? ᱡᱟᱹᱯᱤᱫᱮᱜ ᱟᱭ ᱱᱚᱰᱮ᱾ ᱟᱫᱚ ᱚᱱᱟ ᱢᱟᱧ ᱡᱟᱹᱯᱤᱫ ᱴᱷᱤᱠ ᱠᱮᱫ, ᱱᱤᱛᱚᱜ ᱫᱟᱞ ᱞᱮᱠᱷᱟᱱ ᱪᱮᱫ ᱤᱧ ᱮᱵᱷᱮᱱ ᱨᱩᱣᱟᱹᱲᱚᱜᱼᱟ? ᱡᱟᱦᱟᱸ ᱠᱟᱱ ᱜᱮ, ᱟᱹᱜᱩ ᱠᱟᱜ ᱟᱢ ᱛᱚ? ᱟᱹᱜᱩ ᱠᱟᱜ ᱟᱹᱧ᱾ ᱴᱷᱤᱠ ᱜᱮᱭᱟ᱾ ᱤᱠᱷᱟᱹᱱ ᱢᱤᱫᱴᱟᱝ ᱯᱨᱚᱵᱞᱮᱢ ᱟᱠᱟᱱᱟ᱾ ᱪᱤᱠᱟᱹ ᱟᱠᱟᱱᱟ? ᱤᱧ ᱢᱟ ᱵᱮᱜᱽ ᱦᱚᱸ ᱵᱟᱹᱧ ᱤᱫᱤ ᱟᱠᱟᱫ ᱛᱟᱦᱮᱸᱱ, ᱜᱟᱢᱪᱷᱟ ᱦᱚᱸ ᱵᱟᱹᱧ ᱤᱫᱤ ᱟᱠᱟᱫ ᱛᱟᱦᱮᱸᱱ, ᱠᱷᱟᱹᱞᱤ ᱴᱟᱝᱠᱤ ᱮᱠᱞᱟᱧ ᱤᱫᱤ ᱟᱠᱟᱫ ᱛᱟᱦᱮᱸᱱ᱾ ᱟᱹᱵᱤᱱ ᱢᱟ ᱚᱱᱟ ᱮᱠᱞᱟ ᱜᱮ ᱤᱫᱤ ᱵᱤᱱ ᱢᱮᱛᱟᱫᱤᱧ ᱛᱟᱦᱮᱸᱱ᱾ ᱦᱮᱸ, ᱦᱮᱸ᱾ ᱚᱸᱰᱮ ᱢᱟ ᱚᱱᱠᱟ ᱫᱩᱣᱟᱹᱨ ᱦᱚᱸ ᱵᱟᱹᱪᱩᱜᱼᱟ᱾ ᱪᱮᱫ ᱨᱮᱫᱚ ᱢᱟᱥᱮ ᱜᱮᱥ ᱮ ᱥᱟᱢᱵᱟᱣ ᱟᱹᱫᱤᱧ? ᱪᱮᱫ ᱨᱮ ᱥᱟᱢᱵᱟᱣ ᱢᱮ? ᱤᱧ ᱢᱟ ᱪᱤᱱᱛᱟ ᱜᱤᱧ ᱵᱩᱡᱷᱟᱹᱣᱟ, ᱵᱟᱝ ᱫᱚ ᱩᱱᱤ ᱫᱚ ᱵᱟᱭ ᱮᱢ ᱟᱠᱟᱫ ᱜᱮᱥ ᱫᱚ᱾ ᱚᱱᱠᱟᱢ ᱵᱩᱡᱷᱟᱹᱣ? ᱚᱱᱠᱟᱧ ᱵᱩᱡᱷᱟᱹᱣᱮᱫᱼᱟ᱾ ᱤᱧ ᱢᱤᱫᱴᱟᱝ ᱫᱤᱭᱟᱹᱥᱤᱞ ᱮᱢᱟᱹᱧ ᱢᱮᱥᱮ᱾ ᱫᱤᱭᱟᱹᱥᱤᱞ? ᱫᱤᱭᱟᱹᱥᱤᱞ ᱮᱢᱟᱹᱧ ᱢᱮ, ᱚᱸᱰᱮ ᱪᱷᱚᱨ ᱠᱟᱛᱮᱧ ᱵᱤᱰᱟᱹᱣ, ᱡᱩᱫᱤ ᱡᱩᱞᱩᱜ ᱠᱟᱱᱟ ᱮᱱᱠᱷᱟᱱ ᱜᱮᱥ ᱮ ᱮᱢ ᱟᱠᱟᱫ, ᱡᱩᱫᱤ ᱪᱷᱚᱨ ᱠᱟᱛᱮᱱ ᱵᱟᱭ ᱡᱩᱞᱩᱜᱼᱟ ᱮᱱᱠᱷᱟᱱ ᱫᱚ ᱜᱮᱥ ᱫᱚ ᱪᱟᱵᱟ ᱟᱠᱟᱱ ᱜᱮᱭᱟ᱾ ᱦᱮᱸ, ᱪᱷᱚᱨᱟᱢ ᱡᱮ ᱚᱱᱟ ᱪᱩᱞᱦᱟᱹ ᱨᱮᱢ ᱪᱷᱚᱨᱟ ᱥᱮ ᱚᱱᱟ ᱴᱟᱝᱠᱤ ᱨᱮᱢ? ᱴᱟᱝᱠᱤ ᱨᱤᱧ ᱪᱷᱚᱨᱟ᱾ ᱴᱟᱝᱠᱤ ᱨᱮᱢ ᱪᱷᱚᱨᱟ? ᱴᱟᱝᱠᱤ ᱨᱤᱧ ᱪᱷᱚᱨᱟ᱾ ᱡᱩᱫᱤ ᱡᱩᱞᱩᱜᱼᱟ ᱢᱮᱱᱟᱜᱼᱟ᱾ ᱟᱫᱚ ᱱᱚᱰᱮ ᱦᱟᱸᱜ ᱥᱚᱦᱨᱟᱭᱮᱢ ᱢᱟᱱᱟᱣᱟ, ᱴᱷᱩ ᱦᱚᱪᱚᱭᱟᱢ, ᱟᱫᱚ ᱦᱟᱸᱜ ᱡᱚᱛᱚ ᱵᱚᱱ ᱜᱚᱡ ᱪᱟᱵᱟᱜᱼᱟ, ᱟᱫᱚᱢ ᱫᱚᱱ ᱵᱟᱲᱟᱭᱟ ᱨᱟᱹᱥᱠᱟᱹ᱾ ᱪᱮᱫᱟᱜ ᱴᱷᱩᱜᱼᱟ? ᱦᱮᱸ? ᱪᱮᱫᱟᱜ ᱠᱤᱥᱮ ᱴᱷᱩᱜᱼᱟ? ᱴᱟᱝᱠᱤ ᱨᱮᱢ ᱪᱷᱚᱨᱟᱜ ᱟᱢ, ᱜᱚᱡ ᱦᱚᱪᱚ ᱵᱚᱱᱟᱢ ᱵᱟ, ᱜᱚᱡ ᱦᱚᱪᱚ ᱵᱚᱱᱟᱢ᱾ ᱦᱮᱸ? ᱴᱟᱝᱠᱤ ᱨᱮᱢ ᱪᱷᱚᱨᱟᱜᱼᱟ, ᱚᱱᱟ ᱫᱚ ᱪᱩᱞᱦᱟᱹ ᱨᱮ ᱠᱚᱱᱮᱠᱴᱮᱰ ᱠᱟᱛᱮᱫ ᱪᱩᱞᱦᱟᱹ ᱨᱮ ᱡᱩᱫᱤᱢ ᱧᱮᱞᱟ, ᱛᱚᱵᱮ ᱫᱚ ᱚᱱᱟ ᱫᱚ ᱢᱤᱫᱴᱟᱝ ᱵᱟᱰᱟᱭᱚᱜᱼᱟ᱾ ᱟᱢ ᱫᱚ ᱪᱩᱞᱦᱟᱹ ᱨᱮᱫᱚ ᱵᱟᱝ, ᱰᱟᱭᱨᱮᱠᱴ ᱴᱟᱝᱠᱤ ᱨᱮᱢ ᱪᱷᱚᱨᱟᱜ ᱞᱟᱹᱜᱤᱫᱼᱟ, ᱛᱟᱨᱯᱚᱨᱮᱢ ᱰᱷᱟᱹᱣ ᱦᱚᱪᱚᱭ ᱞᱟᱹᱜᱤᱫᱼᱟ ᱵᱟ? ᱟᱫᱚ ᱪᱮᱫᱟᱜ ᱩᱱᱟᱹᱜ ᱵᱚ ᱠᱚᱥᱴᱚᱜᱼᱟ ᱢᱟᱥᱮ? ᱦᱮᱸ᱾ ᱦᱟᱱᱮ ᱪᱩᱞᱦᱟᱹ ᱨᱮᱵᱚ ᱠᱚᱱᱮᱠᱥᱚᱱᱟ, ᱛᱟᱨᱯᱚᱨᱮ ᱵᱚ ᱡᱩᱞᱟ, ᱟᱹᱰᱤ ᱡᱷᱟᱹᱞᱚᱜ ᱠᱟᱱᱟ᱾ ᱟᱢ ᱟᱹᱰᱤ ᱥᱢᱟᱨᱴ ᱮᱢ ᱢᱚᱱᱮᱜ ᱠᱟᱱᱟ, ᱚᱱᱠᱟ ᱟᱞᱚᱢ ᱢᱚᱱᱮᱜᱼᱟ, ᱵᱩᱡᱷᱟᱹᱣ᱾ ᱪᱚᱞᱚ, ᱤᱧᱤᱧ ᱴᱮᱥᱴ ᱮᱫᱟ᱾ ᱮ ᱵᱟ, ᱦᱟᱯᱮ ᱥᱮ, ᱨᱩᱣᱟᱹᱲ ᱞᱮᱱ ᱵᱤᱱ᱾ ᱛᱤᱥ ᱵᱤᱱ ᱦᱤᱡᱩᱜᱼᱟ? ᱚ, ᱵᱩᱡᱷᱟᱹᱣ ᱠᱮᱜ ᱟᱢ ᱵᱤᱴᱤ? ᱦᱳᱭ᱾ ᱛᱤᱥ ᱦᱚᱸ ᱟᱢ ᱟᱭᱳ ᱞᱤᱧ ᱧᱟᱢᱮᱭᱟ, ᱮᱱ ᱦᱤᱞᱳᱜ ᱩᱛᱟᱹᱨ ᱞᱤᱧ ᱦᱤᱡᱩᱜᱼᱟ᱾ ᱦᱩᱭᱱᱟ ᱥᱮ? ᱞᱚᱜᱚᱱ ᱫᱷᱟᱨᱟ ᱵᱤᱱ ᱦᱤᱡᱩᱜᱼᱟ᱾ ᱞᱚᱜᱚᱱ ᱫᱷᱟᱨᱟ ᱞᱤᱧ ᱦᱤᱡᱩᱜᱼᱟ᱾ ᱱᱚᱣᱟ ᱡᱷᱩᱞᱟᱹ ᱨᱮ ᱡᱚᱛᱚᱱᱟᱜ ᱞᱩᱜᱽᱲᱤ ᱞᱟᱯᱚ ᱦᱮᱱᱟᱜᱼᱟ, ᱡᱟᱦᱟᱸ ᱠᱚᱨᱮ ᱜᱮ ᱦᱚᱨ ᱠᱚᱨᱮ ᱡᱩᱫᱤ ᱮᱴᱠᱮᱴᱚᱬᱮ ᱦᱩᱭᱩᱜᱼᱟ, ᱯᱩᱨᱟᱹ ᱡᱟᱦᱟᱸ ᱨᱮᱜᱮ ᱞᱤᱧ ᱵᱟᱥᱟᱜᱼᱟ᱾ ᱟᱨ ᱯᱩᱭᱥᱟᱹ ᱯᱚᱛᱚᱨ ᱞᱤᱧ ᱤᱫᱤ ᱛᱚᱨᱟᱭᱟ, ᱟᱨ ᱯᱷᱳᱴᱳ ᱢᱤᱫᱴᱟᱝ ᱞᱤᱧ ᱤᱫᱤᱭᱮᱜᱼᱟ᱾ ᱦᱚᱲ ᱞᱤᱧ ᱠᱩᱞᱤ ᱠᱚᱣᱟ ᱦᱟᱸᱜ ᱚᱠᱟᱨᱮ ᱦᱮᱱᱟᱭᱟ ᱟᱢ ᱟᱭᱳ, ᱦᱮᱸ? ᱤᱱᱟᱹ ᱯᱚᱨᱮ ᱡᱟᱦᱟᱸ ᱛᱤᱥ ᱜᱮᱞᱤᱧ ᱧᱟᱢᱮᱭᱟ, ᱮᱱ ᱦᱤᱞᱳᱜ ᱜᱮᱞᱤᱧ ᱦᱤᱡᱩᱜᱼᱟ᱾ ᱟᱨ ᱡᱩᱫᱤ ᱵᱚᱛᱚᱨ ᱠᱚᱢ ᱵᱩᱡᱷᱟᱹᱣᱮᱜᱼᱟ, ᱢᱟᱨᱟᱝᱵᱟ ᱛᱟᱠᱚ ᱴᱷᱮᱡ ᱡᱟᱹᱯᱤᱫ ᱦᱟᱛᱟᱲ ᱢᱮ᱾ ᱴᱷᱤᱠ ᱜᱮᱭᱟ᱾ ᱦᱩᱭᱱᱟ? ᱞᱟᱜᱟᱣ ᱜᱚᱫᱚᱜ ᱜᱮᱭᱟ, ᱮᱱᱛᱮ ᱨᱮᱦᱚᱸ 15 ᱫᱤᱱ, 15-20 ᱫᱤᱱ ᱫᱚ ᱞᱟᱜᱟᱣ ᱜᱚᱫᱚᱜ᱾ ᱦᱳᱭ, ᱟᱹᱵᱤᱱ ᱪᱮᱥᱴᱟᱭ ᱵᱤᱱ, ᱚᱱᱟ ᱢᱟᱲᱟᱝ ᱨᱮ ᱪᱮᱫ ᱞᱮᱠᱟ ᱵᱤᱱ ᱧᱟᱢᱮᱭᱟ᱾ ᱦᱳᱭ, ᱴᱷᱤᱠ ᱜᱮᱭᱟ᱾ ᱡᱟᱦᱟᱱᱟᱜ ᱮᱴᱠᱮᱴᱚᱬᱮᱜᱼᱟ ᱦᱟᱸᱜ, ᱞᱟᱹᱭᱟ ᱠᱚᱢ ᱢᱟᱨᱟᱝᱵᱟ ᱛᱟᱠᱚ᱾ ᱢᱟᱨᱟᱝᱵᱟ ᱛᱟᱠᱚ ᱱᱟᱜ ᱤᱧ ᱞᱟᱹᱭᱟ ᱠᱚᱣᱟ᱾ ᱦᱩᱭᱱᱟ, ᱦᱮᱸ? ᱮ ᱜᱳ, ᱟᱸᱡᱚᱢᱮᱜᱼᱟᱢ? ᱫᱮᱞᱟ ᱥᱮ ᱦᱮᱡ ᱞᱮᱱ ᱢᱮ ᱛᱟᱞᱟᱝ᱾ ᱪᱮᱫ ᱮᱢ ᱞᱟᱹᱭᱟ? ᱵᱟᱹᱞᱴᱤᱱ ᱨᱮ ᱫᱟᱜ ᱪᱟᱵᱟᱭᱮᱱᱟ, ᱫᱮᱞᱟ ᱦᱮᱡ ᱞᱮᱱ ᱢᱮ, ᱱᱚᱣᱟ ᱟᱨ ᱠᱟᱹᱴᱤᱡ ᱟᱹᱜᱩ ᱧᱚᱜ ᱟᱹᱧ ᱢᱮ ᱫᱮ᱾ ᱪᱮᱫ ᱮᱢ ᱦᱚᱦᱚᱭᱮᱜᱼᱟ? ᱱᱚᱣᱟ ᱫᱟᱜ ᱭᱟ ᱪᱟᱵᱟᱭᱮᱱᱟ, ᱟᱨ ᱠᱟᱹᱴᱤᱡ ᱟᱹᱜᱩ ᱧᱚᱜ ᱢᱮᱥᱮ ᱫᱮ᱾ ᱮᱭᱳ, ᱮᱭᱳ, ᱟᱢ ᱫᱚ ᱱᱚᱰᱮ ᱢᱮᱱᱟᱢᱟ ᱵᱟ? ᱵᱟᱵᱟ ᱛᱟᱹᱞᱤᱧ ᱢᱟ ᱜᱚᱴᱟ ᱞᱤᱧ ᱯᱟᱱᱛᱮᱭᱮᱫ ᱢᱮᱭᱟ᱾ ᱦᱮ ᱵᱟᱹᱵᱩ, ᱱᱩᱭ ᱫᱚ ᱟᱢ ᱟᱭᱳ ᱫᱚ ᱵᱟᱝ ᱠᱟᱱᱟᱭᱟ? ᱚᱠᱚᱭᱮᱢ ᱟᱭᱳ ᱟᱭ ᱠᱟᱱᱟ, ᱦᱮᱸ? ᱵᱟᱝᱟ, ᱱᱩᱭ ᱫᱚ ᱤᱧ ᱟᱭᱳ ᱠᱟᱱᱟᱭ᱾ ᱮ ᱜᱚ, ᱦᱮᱸ? ᱱᱩᱭ ᱜᱤᱫᱽᱨᱟᱹ ᱫᱚ ᱪᱮᱫ ᱠᱚᱭ ᱢᱮᱱᱮᱜᱼᱟ? ᱦᱮᱸ ᱪᱚ, ᱤᱧ ᱫᱚ ᱪᱮᱫ ᱦᱚᱸ ᱵᱟᱹᱧ ᱵᱟᱲᱟᱭᱟ᱾ ᱵᱟᱢ ᱵᱟᱲᱟᱭᱟ? ᱵᱟᱝᱟ᱾ ᱭᱟ, ᱱᱩᱭ ᱫᱚ ᱟᱢ ᱟᱭᱳ ᱫᱚ ᱵᱟᱹᱵᱩ ᱵᱟᱝ ᱠᱟᱱᱟᱭ᱾ ᱮ ᱵᱟ, ᱮ ᱵᱟ, ᱟᱭᱳ ᱢᱟ ᱵᱟᱭ ᱯᱟᱹᱛᱭᱟᱹᱜ ᱠᱟᱱᱟ᱾ ᱵᱟᱭ ᱯᱟᱹᱛᱭᱟᱹᱜ ᱠᱟᱱᱟ? ᱚᱦᱚᱸ᱾ ᱵᱟᱭ ᱯᱟᱹᱛᱭᱟᱹᱜ ᱠᱟᱱᱟᱭ, ᱪᱮᱫ ᱮᱢ ᱞᱟᱹᱭᱟ, ᱟᱫᱚ ᱵᱟᱭ ᱯᱟᱹᱛᱭᱟᱹᱜᱼᱟᱭ ᱱᱟᱦᱟᱜ ᱡᱩᱜᱽ ᱯᱟᱨᱟ ᱱᱚᱜᱼᱚᱭ ᱱᱚᱝᱠᱟ, ᱢᱟᱱᱮ ᱚᱠᱟᱭ ᱵᱷᱩᱞ ᱠᱟᱜᱼᱟᱭ ᱚᱱᱟ ᱵᱟᱭ ᱯᱟᱹᱛᱭᱟᱹᱜ ᱠᱟᱱᱟᱭ᱾ ᱟᱫᱚ ᱪᱮᱫ ᱮᱢ ᱢᱮᱛᱟᱭᱟ ᱢᱟ? ᱮ ᱵᱚᱭᱦᱟ, ᱟᱹᱵᱤᱱ ᱫᱚ ᱚᱠᱚᱭ, ᱚᱠᱟ ᱠᱷᱚᱱ ᱵᱤᱱ ᱦᱮᱡ ᱟᱠᱟᱱᱟ? ᱮ ᱵᱚᱭᱦᱟ, ᱠᱟᱹᱴᱤᱡ ᱛᱟᱞᱟᱝ ᱛᱟᱺᱜᱤ ᱵᱤᱱ, ᱡᱚᱛᱚᱱᱟᱜ ᱠᱟᱛᱷᱟ ᱵᱤᱱ ᱵᱟᱲᱟᱭ ᱫᱟᱲᱮᱭᱟᱜᱼᱟ ᱦᱟᱸᱜ᱾ ᱵᱟᱝᱟ, ᱵᱟᱝᱟ, ᱪᱮᱫ ᱤᱧ ᱛᱟᱺᱜᱤᱭᱟ? ᱪᱮᱫ ᱤᱧ ᱛᱟᱺᱜᱤᱭᱟ? ᱢᱟᱥᱮ ᱟᱢ ᱜᱮ ᱞᱟᱹᱭ ᱢᱮ᱾ ᱟᱨ ᱪᱮᱫ ᱤᱧ ᱛᱟᱺᱜᱤᱭᱟ? ᱱᱩᱭ ᱜᱤᱫᱽᱨᱟᱹ ᱦᱮᱡ ᱮᱱᱟ ᱴᱟᱴᱠᱟ, ᱤᱧ ᱵᱟᱹᱦᱩᱭ ᱟᱭᱳ ᱟᱭ ᱠᱟᱱᱟ, ᱮᱨᱟ ᱛᱤᱧᱮ ᱟᱭᱳ ᱟᱭ ᱠᱟᱱᱟ᱾ ᱟᱫᱚ ᱪᱮᱫ ᱦᱚᱸ ᱵᱟᱹᱧ ᱢᱮᱱᱟ ᱤᱧ ᱫᱚ, ᱦᱮᱸ? ᱟᱨ ᱪᱮᱫ ᱞᱮᱠᱟ ᱜᱤᱫᱽᱨᱟᱹ ᱫᱚᱵᱤᱱ ᱥᱤᱠᱷᱟᱹᱣ ᱯᱟᱲᱦᱟᱣ ᱟᱠᱟᱫᱮ, ᱦᱮᱸ? ᱮ ᱵᱚᱭᱦᱟ, ᱥᱤᱠᱷᱟᱹᱣ ᱠᱟᱛᱷᱟ ᱟᱞᱚᱵᱤᱱ ᱞᱟᱹᱭᱟ᱾ ᱚᱱᱟ ᱥᱤᱠᱷᱟᱹᱣ ᱠᱟᱛᱷᱟ ᱟᱞᱚᱵᱤᱱ ᱞᱟᱹᱭᱟ᱾ ᱜᱤᱫᱽᱨᱟᱹ ᱚᱠᱟ ᱞᱮᱠᱟ ᱠᱚ ᱥᱤᱠᱷᱟᱹᱣ ᱠᱚᱣᱟ, ᱪᱮᱫ ᱞᱮᱠᱟ ᱥᱤᱠᱷᱱᱟᱹᱛ ᱠᱚ ᱮᱢᱟ ᱠᱚᱣᱟ, ᱚᱱᱟ ᱫᱚ ᱵᱮᱥ ᱴᱷᱤᱠ ᱞᱤᱧ ᱵᱟᱲᱟᱭᱟ᱾ ᱥᱤᱠᱷᱟᱹᱣ ᱠᱟᱛᱷᱟ ᱫᱚ ᱟᱞᱚᱵᱤᱱ ᱞᱟᱹᱭᱟ᱾ ᱱᱩᱜᱼᱩ ᱱᱩᱭ ᱚᱠᱚᱭ ᱠᱟᱱᱟᱭ ᱢᱟᱲᱟᱝ ᱞᱟᱹᱭ ᱵᱤᱱ, ᱱᱩᱭ ᱦᱚᱲ ᱴᱟᱜ ᱚᱠᱚᱭ? ᱭᱟ, ᱱᱩᱭ ᱫᱚ ᱤᱧ ᱵᱟᱹᱦᱩ ᱠᱟᱱᱟᱭ, ᱟᱨᱦᱚᱸ ᱚᱠᱚᱭ ᱠᱟᱱᱟᱭ? ᱟᱢ ᱵᱟᱹᱦᱩ ᱠᱟᱱᱟᱭ? ᱤᱧ ᱵᱟᱹᱦᱩ ᱠᱟᱱᱟᱭ᱾ ᱛᱤᱥᱮᱢ ᱵᱟᱯᱞᱟ? 2 ᱪᱟᱸᱫᱚ ᱢᱟᱲᱟᱝ ᱨᱤᱧ ᱵᱟᱯᱞᱟ ᱟᱠᱟᱱᱟ᱾ ᱚᱠᱟᱨᱮᱢ ᱧᱮᱯᱮᱞ? ᱵᱟᱡᱟᱨ ᱠᱟᱹᱢᱤ ᱨᱮ᱾ ᱵᱟᱡᱟᱨ ᱠᱟᱹᱢᱤ? ᱵᱟᱡᱟᱨ ᱠᱟᱹᱢᱤ ᱨᱮ ᱞᱤᱧ ᱧᱮᱯᱮᱞ ᱞᱮᱱᱟ, ᱚᱸᱰᱮ ᱜᱮᱞᱤᱧ ᱫᱩᱞᱟᱹᱲ ᱠᱮᱜᱼᱟ, ᱚᱸᱰᱮ ᱠᱷᱚᱱ ᱜᱤᱧ ᱟᱹᱜᱩ ᱟᱠᱟᱫᱟ᱾ ᱚᱲᱟᱜ ᱚᱠᱟᱨᱮ? ᱱᱩᱭᱟᱜ ᱚᱲᱟᱜ ᱚᱠᱟᱨᱮ ᱞᱟᱹᱭ ᱢᱮ? ᱭᱟ, ᱟᱠᱚ ᱚᱲᱟᱜ ᱜᱮ ᱢᱟ ᱱᱤᱛᱚᱜ ᱫᱷᱟᱹᱵᱤᱡ ᱤᱧ ᱦᱚᱸ ᱵᱟᱹᱧ ᱵᱟᱲᱟᱭ ᱟᱠᱟᱫᱟ᱾ ᱟᱪᱪᱷᱟ, ᱟᱪᱪᱷᱟ᱾ ᱟᱹᱜᱩ ᱠᱟᱛᱮᱧ ᱫᱚᱦᱚ ᱟᱠᱟᱫᱮᱭᱟ, ᱤᱧ ᱵᱟᱹᱦᱩ ᱞᱮᱠᱟᱧ ᱫᱚᱦᱚ ᱟᱠᱟᱫᱟ, 2 ᱪᱟᱸᱫᱚ ᱯᱚᱞᱚᱢᱮᱱ ᱜᱮᱭᱟ᱾ ᱟᱹᱣᱨᱤᱢ ᱵᱟᱲᱟᱭᱟ ᱛᱚᱵᱮ ᱚᱲᱟᱜ ᱫᱚ? ᱚᱲᱟᱜ ᱫᱚ ᱵᱟᱹᱧ ᱵᱟᱲᱟᱭ ᱟᱠᱟᱫ ᱱᱤᱛᱚᱜ᱾ ᱰᱟᱺᱜᱩᱣᱟᱹ ᱜᱮᱭᱟᱭ ᱥᱮ ᱪᱷᱟᱹᱰᱣᱤ ᱜᱮ? ᱭᱟ, ᱰᱟᱺᱜᱩᱣᱟᱹ ᱥᱮ ᱪᱷᱟᱹᱰᱣᱤ ᱚᱱᱟ ᱢᱟ ᱵᱟᱹᱧ ᱵᱟᱲᱟᱭ, ᱮᱱᱠᱷᱟᱱ ᱟᱡ ᱢᱟᱭ ᱞᱟᱹᱭ ᱟᱠᱟᱫᱤᱧᱟ ᱰᱟᱺᱜᱩᱣᱟᱹ ᱠᱩᱲᱤ ᱠᱟᱱᱟ᱾ ᱟᱪᱪᱷᱟ᱾ ᱚᱱᱟ ᱠᱷᱟᱹᱛᱤᱨ ᱰᱟᱺᱜᱩᱣᱟᱹ ᱠᱚᱲᱟ ᱰᱟᱺᱜᱩᱣᱟᱹ ᱠᱩᱲᱤ ᱞᱤᱧ ᱧᱟᱯᱟᱢ ᱮᱱᱛᱮ ᱟᱞᱮ ᱚᱲᱟᱜ ᱞᱤᱧ ᱦᱮᱡ ᱟᱠᱟᱱᱟ᱾ ᱟᱨ ᱚᱸᱰᱮ ᱫᱚ ᱪᱮᱫ ᱢᱟᱨᱟᱝ ᱠᱟᱛᱷᱟ ᱢᱮᱱᱟᱜᱼᱟ, ᱢᱟ ᱞᱟᱹᱭ ᱢᱮ? ᱵᱟᱹᱦᱩ ᱥᱟᱹᱨᱤ ᱠᱟᱫᱮᱭᱟᱢ ᱛᱚ? ᱵᱟᱹᱦᱩ ᱥᱟᱹᱨᱤ ᱠᱟᱫᱮᱭᱟ, ᱱᱚᱜᱼᱚᱭ ᱵᱟᱢ ᱧᱮᱞᱮᱫᱼᱟ, ᱥᱟᱝᱠᱷᱟ ᱥᱟᱠᱚᱢ ᱠᱚᱧ ᱦᱚᱨᱚᱜ ᱟᱠᱟᱫᱮᱭᱟ᱾ ᱵᱮᱥ ᱠᱟᱛᱷᱟ, ᱵᱮᱥ ᱠᱟᱛᱷᱟ, ᱟᱹᱰᱤ ᱵᱮᱥ ᱠᱟᱛᱷᱟ᱾ ᱱᱩᱭ ᱚᱠᱚᱭ ᱠᱟᱱᱟᱭ ᱵᱟᱲᱟᱭᱟ? ᱱᱩᱭ ᱚᱠᱚᱭ ᱠᱟᱱᱟᱭ? ᱭᱟ, ᱱᱩᱭ ᱦᱚᱧ ᱵᱟᱲᱟᱭ ᱫᱟᱲᱮᱭᱟᱜ ᱠᱟᱱᱟ ᱱᱤᱛᱚᱜ᱾ ᱱᱩᱭ ᱫᱚ ᱤᱧᱤᱡ ᱜᱤᱫᱽᱨᱟᱹ᱾ ᱦᱚᱸ, ᱱᱩᱭ ᱫᱚ ᱚᱱᱟᱜᱤᱧ ᱤᱧᱤᱡ ᱵᱟᱲᱟᱭ ᱫᱟᱲᱮᱭᱟᱜ ᱜᱤᱫᱽᱨᱟᱹ ᱦᱩᱭᱱᱟ᱾ ᱦᱚᱸ᱾ ᱟᱨ ᱱᱩᱭ ᱫᱚ ᱦᱩᱭᱩᱜ ᱠᱟᱱᱟᱭ ᱱᱩᱭ ᱜᱤᱫᱽᱨᱟᱹᱭ ᱮᱸᱜᱟᱛ ᱛᱮᱫ᱾ ᱦᱚᱸ, ᱭᱟ, ᱵᱚᱦᱚᱜ ᱜᱮᱯᱮ ᱯᱟᱜᱽᱞᱟᱭᱮᱜᱼᱟ᱾ ᱭᱟ, ᱱᱩᱭ ᱢᱟ ᱰᱟᱺᱜᱩᱣᱟᱹ ᱠᱩᱲᱤ ᱠᱟᱱᱟ, ᱵᱟᱡᱟᱨ ᱠᱷᱚᱱᱤᱧ ᱟᱹᱜᱩ ᱠᱮᱫᱮᱭᱟ᱾ ᱱᱩᱭ ᱥᱟᱞᱟᱜ ᱢᱟ 2 ᱪᱟᱸᱫᱚ ᱜᱮ ᱦᱩᱭ ᱠᱟᱱᱟ, ᱜᱤᱫᱽᱨᱟᱹᱭ ᱦᱩᱭᱮᱱᱟ ᱛᱤᱱ ᱟᱸᱡᱚᱢ ᱨᱮ? ᱢᱮ ᱵᱚᱭᱦᱟ, ᱟᱸᱡᱚᱢ ᱢᱮ ᱵᱚᱭᱦᱟ, ᱱᱩᱭ ᱫᱚ ᱰᱟᱺᱜᱩᱣᱟᱹᱭᱤᱡ ᱫᱚ ᱵᱟᱝ ᱠᱟᱱᱟ᱾ ᱛᱚᱵᱮ ᱫᱚ? ᱱᱩᱭ ᱛᱤᱞᱤᱧ ᱫᱚ ᱟᱹᱞᱤᱧ ᱛᱤᱱᱟᱹᱜ ᱥᱮᱨᱢᱟ ᱞᱟᱹᱭᱟᱢ? ᱛᱤᱱᱟᱹᱜ ᱥᱮᱨᱢᱟ? ᱡᱩᱫᱤᱧ ᱞᱟᱹᱭᱟᱢᱟ ᱱᱚᱰᱮ ᱵᱚᱦᱚᱜ ᱠᱮᱪᱟᱜᱚᱜ ᱛᱟᱢᱟ᱾ ᱟᱪᱪᱷᱟ, ᱡᱟᱦᱟᱸ ᱛᱤᱱᱟᱹᱜ ᱥᱮᱨᱢᱟ ᱜᱮ, ᱪᱮᱫ ᱥᱟᱹᱨᱤ 15 ᱵᱚᱪᱷᱚᱨ, 15 ᱵᱚᱪᱷᱚᱨ ᱱᱩᱭ ᱥᱟᱞᱟᱜ ᱞᱤᱧ ᱥᱚᱝᱥᱟᱨ ᱠᱮᱫ᱾ 15 ᱵᱚᱪᱷᱚᱨ ᱱᱩᱭ ᱥᱟᱞᱟᱜ ᱵᱤᱱ ᱥᱚᱝᱥᱟᱨ ᱠᱮᱫ? 13 ᱵᱚᱪᱷᱚᱨ ᱨᱤᱱᱤᱡ ᱢᱤᱫᱴᱟᱝ ᱠᱩᱲᱤ ᱜᱤᱫᱽᱨᱟᱹ ᱚᱲᱟᱜ ᱨᱮ ᱢᱮᱱᱟᱭᱟ, ᱦᱩᱭᱱᱟ᱾ ᱟᱨ ᱱᱩᱜᱼᱩᱭ ᱦᱟᱸᱜ 5-6 ᱥᱮᱨᱢᱟ ᱨᱤᱱᱤᱡ ᱢᱤᱫᱴᱟᱝ ᱠᱚᱲᱟ ᱜᱤᱫᱽᱨᱟᱹ ᱦᱮᱱᱟᱭ ᱛᱟᱹᱞᱤᱧᱟ᱾ ᱱᱩᱭ ᱥᱟᱞᱟᱜ ᱠᱷᱟᱹᱞᱤ ᱠᱷᱟᱹᱯᱟᱹᱨᱤ, ᱛᱟᱞᱟᱨᱮ ᱛᱟᱞᱟᱨᱮ ᱤᱧ ᱠᱟᱹᱴᱤᱡ ᱤᱧ ᱧᱩ ᱧᱚᱜ ᱜᱮᱭᱟ, ᱚᱱᱟ ᱨᱟᱹᱜᱤ ᱟᱹᱲᱤᱥ ᱛᱮ ᱱᱩᱭ ᱫᱚ ᱮᱴᱟᱜ ᱠᱚᱲᱟ ᱥᱟᱞᱟᱜ ᱮ ᱟᱺᱜᱤᱨ ᱟᱠᱟᱱᱟᱭ᱾ ᱱᱩᱜᱼᱩ ᱱᱩᱭ ᱢᱟᱹᱭᱡᱩ ᱟᱢ ᱴᱷᱮᱱᱮ ᱦᱮᱡ ᱟᱠᱟᱱᱟᱭ, ᱰᱟᱺᱜᱩᱣᱟᱹ ᱠᱚᱲᱟ ᱴᱷᱮᱱ᱾ ᱰᱟᱺᱜᱩᱣᱟᱹ ᱠᱚᱲᱟ᱾ ᱮᱭ, ᱦᱟᱯᱮ, ᱚᱱᱠᱟ ᱵᱟᱢ ᱫᱟᱞ ᱫᱟᱲᱮᱭᱟᱜᱼᱟ᱾ ᱮ ᱜᱚ, ᱱᱩᱭ ᱡᱟᱦᱟᱱᱟᱜ ᱮ ᱞᱟᱹᱭᱮᱫ ᱫᱚ, ᱱᱚᱣᱟ ᱠᱚᱫᱚ ᱪᱮᱫ ᱥᱟᱹᱨᱤ ᱠᱟᱛᱷᱟ ᱜᱮ? ᱵᱟᱝᱟ ᱜᱚ, ᱵᱟᱝ ᱥᱟᱹᱨᱤᱭᱟ᱾ ᱧᱮᱞ ᱠᱮᱜᱼᱟᱢ? ᱮᱭ, ᱪᱮᱫ ᱭᱟ? ᱤᱧ ᱵᱟᱹᱦᱩ ᱟᱹᱛᱷᱟᱹᱲᱤᱢ ᱫᱟᱞᱮᱭᱟ? ᱵᱟᱝᱟ, ᱵᱟᱝᱟ, ᱪᱮᱫ ᱭᱟ ᱤᱧ ᱵᱟᱹᱦᱩ ᱟᱹᱛᱷᱟᱹᱲᱤᱢ ᱫᱟᱞᱮᱭᱟ? ᱴᱷᱤᱠ ᱜᱮᱭᱟ᱾ ᱦᱮᱸ? ᱠᱟᱛᱷᱟ ᱟᱸᱡᱚᱢ, ᱠᱟᱛᱷᱟ ᱟᱸᱡᱚᱢ ᱢᱮ ᱵᱚᱭᱦᱟ, ᱠᱟᱛᱷᱟ ᱟᱸᱡᱚᱢ ᱢᱮ᱾ ᱡᱩᱫᱤ ᱮᱲᱮ ᱜᱮᱭᱟ, ᱦᱚᱸ᱾ ᱡᱩᱫᱤ ᱮᱲᱮ ᱜᱮᱭᱟ, ᱮᱲᱮ ᱜᱮᱭᱟ᱾ ᱛᱚᱵᱮ ᱫᱚ ᱢᱮᱛᱟᱭ ᱢᱮᱥᱮ ᱱᱩᱭ ᱜᱤᱫᱽᱨᱟᱹ ᱵᱚᱦᱚᱜ ᱡᱚᱴᱮᱫ ᱠᱟᱛᱮ ᱞᱟᱹᱭ ᱢᱮ᱾ ᱱᱤᱛ ᱜᱮ ᱡᱚᱴᱮᱫ ᱠᱟᱛᱮ ᱞᱮ ᱫᱮᱠᱷᱟᱣᱟ᱾ ᱞᱟᱹᱭ ᱢᱮ᱾ ᱱᱤᱛ ᱜᱮ ᱡᱚᱴᱮᱫ ᱠᱟᱛᱮ ᱞᱮ ᱫᱮᱠᱷᱟᱣᱟ᱾ ᱚᱠᱟ ᱥᱟᱹᱨᱤ, ᱚᱠᱟ ᱮ ᱜᱚ, ᱩᱱᱤ ᱜᱤᱫᱽᱨᱟᱹ ᱵᱚᱦᱚᱜ ᱡᱚᱴᱮᱫ ᱠᱟᱛᱮ ᱞᱟᱹᱭ ᱢᱮᱥᱮ, ᱱᱩᱭ ᱫᱚ ᱟᱢᱤᱡ ᱜᱤᱫᱽᱨᱟᱹ ᱵᱟᱝ ᱠᱟᱱᱟ ᱟᱨ ᱤᱧ ᱫᱚᱧ ᱟᱢ ᱡᱟᱶᱟᱭ ᱠᱟᱱᱟ᱾ ᱞᱟᱹᱭ ᱢᱮ, ᱞᱟᱹᱭ ᱢᱮ ᱜᱚ, ᱞᱟᱹᱭ ᱢᱮ᱾ ᱞᱟᱹᱭ ᱢᱮ, ᱯᱨᱚᱢᱟᱬ ᱜᱚᱫ ᱠᱟᱜ ᱢᱮ᱾ ᱯᱨᱚᱢᱟᱬ ᱢᱮ᱾ ᱦᱳᱭ ᱜᱚ, ᱱᱩᱭ ᱫᱚ ᱤᱧᱤᱡ ᱜᱤᱫᱽᱨᱟᱹ᱾ ᱪᱮᱫ ᱪᱤᱠᱟᱹᱭᱮᱱᱟ? ᱱᱩᱭ ᱫᱚ ᱟᱢᱤᱡ ᱜᱤᱫᱽᱨᱟᱹ ᱠᱟᱱᱟᱭ ᱟᱨ ᱱᱩᱭ ᱫᱚ ᱛᱚᱵᱮ ᱟᱢ ᱡᱟᱶᱟᱭ ᱠᱟᱱᱟᱭ᱾ ᱟᱨ ᱦᱚᱸ ᱚᱲᱟᱜ ᱨᱮ 13 ᱵᱚᱪᱷᱚᱨ ᱨᱤᱱᱤᱡ ᱠᱩᱲᱤ ᱜᱤᱫᱽᱨᱟᱹ ᱛᱟᱢ ᱢᱮᱱᱟᱭᱟ᱾ ᱥᱟᱹᱞᱤ ᱢᱟᱹᱭᱡᱩ, ᱛᱚᱵᱮ ᱱᱚᱰᱮ ᱫᱚ ᱰᱟᱺᱜᱩᱣᱟᱹ ᱠᱩᱲᱤ ᱞᱟᱹᱭ ᱠᱟᱛᱮ ᱦᱟᱸᱰᱮ ᱟᱞᱮ ᱚᱲᱟᱜ ᱨᱮᱢ ᱚᱵᱟᱜ ᱠᱟᱱᱟ᱾ ᱤᱱᱠᱟᱹ ᱢᱮᱱᱟᱢ ᱢᱟᱹᱭᱡᱩ, ᱤᱱᱠᱟᱹ ᱢᱮᱱᱟᱢ ᱢᱟᱹᱭᱡᱩ, ᱦᱟᱯᱮ, ᱤᱱᱠᱟᱹ ᱢᱮᱱᱟᱢ ᱢᱟᱹᱭᱡᱩ᱾ ᱵᱚᱭᱦᱟ, ᱦᱟᱯᱮ, ᱱᱟᱥᱮᱱᱟᱜ, ᱱᱟᱥᱮᱱᱟᱜ ᱟᱢ ᱩᱱᱟᱹᱜ ᱨᱟᱹᱜᱤ ᱟᱞᱚᱢ ᱫᱮᱠᱷᱟᱣ ᱛᱟᱢᱟ, ᱱᱟᱥᱮᱱᱟᱜ᱾ ᱟᱢ ᱠᱷᱚᱡ ᱫᱚ ᱤᱧ ᱫᱚ ᱟᱨᱦᱚᱸ ᱵᱟᱹᱲᱛᱤᱧ ᱨᱟᱹᱜᱤ ᱜᱮᱭᱟ᱾ ᱵᱟᱹᱲᱛᱤᱢ ᱨᱟᱹᱜᱤ ᱜᱮᱭᱟ? ᱤᱧ ᱡᱚᱠᱷᱚᱱᱤᱧ ᱨᱟᱹᱜᱤᱜᱼᱟ ᱥᱮ, ᱦᱚᱸ᱾ ᱟᱢ ᱫᱚ ᱱᱚᱣᱟ ᱛᱤᱸᱜᱩ ᱨᱮᱜᱮᱢ ᱫᱟᱜ ᱩᱛᱟᱹᱨᱟ᱾ ᱡᱩᱫᱤ ᱟᱢ ᱩᱱᱟᱹᱜ ᱮᱢ ᱨᱟᱹᱜᱤᱭᱟ, ᱛᱤᱸᱜᱩ ᱨᱤᱧ ᱫᱟᱜ ᱩᱛᱟᱹᱨᱟ, ᱛᱚᱵᱮ ᱫᱚ ᱭᱟ ᱪᱮᱫ ᱠᱷᱟᱹᱛᱤᱨ ᱱᱩᱭ ᱫᱚ ᱟᱢ ᱵᱟᱹᱜᱤ ᱠᱟᱛᱮ ᱫᱚ ᱤᱧ ᱴᱷᱮᱱ ᱫᱚ ᱦᱮᱡ ᱟᱠᱟᱱᱟ? ᱚᱱᱟ ᱠᱷᱟᱹᱛᱤᱨ ᱜᱮᱛᱚ ᱦᱮᱡ ᱟᱠᱟᱱᱟᱭ ᱫᱟᱞ ᱵᱚᱛᱚᱨ ᱛᱮ᱾ ᱫᱟᱞ ᱵᱚᱛᱚᱨ ᱛᱮ ᱠᱟᱰᱟ ᱰᱟᱹᱝᱨᱤ ᱞᱮᱠᱟᱧ ᱚᱫᱷᱟᱭ ᱛᱟᱦᱮᱸᱫ᱾ ᱚᱱᱟ ᱠᱷᱟᱹᱛᱤᱨ ᱱᱩᱭ ᱫᱚᱭ ᱧᱤᱨ ᱦᱮᱡ ᱟᱠᱟᱱᱟ᱾ ᱵᱟᱡᱟᱨ ᱠᱟᱹᱢᱤᱧ ᱵᱷᱮᱡᱟ ᱞᱮᱫᱮᱭᱟ, ᱮᱴᱠᱮᱴᱚᱬᱮ ᱛᱟᱦᱮᱸ ᱠᱟᱱ ᱠᱷᱟᱹᱛᱤᱨ ᱵᱟᱹᱨᱯᱟᱫᱟ ᱵᱟᱡᱟᱨ ᱠᱟᱹᱢᱤ᱾ ᱚᱸᱰᱮ ᱦᱟᱸᱜ ᱟᱢ ᱥᱟᱞᱟᱜ ᱪᱤᱱᱦᱟᱹᱯ ᱦᱩᱭ ᱟᱠᱟᱱᱟ, ᱤᱱᱟᱹ ᱛᱟᱭᱚᱢ ᱱᱩᱭ ᱫᱚ ᱰᱟᱺᱜᱩᱣᱟᱹ ᱞᱟᱹᱭ ᱠᱟᱛᱮ ᱟᱢ ᱴᱷᱮᱱᱮ ᱦᱮᱡ ᱟᱠᱟᱱᱟ᱾ ᱱᱤᱛᱚᱜ ᱮᱢ ᱵᱟᱲᱟᱭ ᱠᱮᱜᱼᱟ, ᱱᱩᱭ ᱛᱟᱭ ᱜᱤᱫᱽᱨᱟᱹ ᱟᱨᱦᱚᱸ ᱚᱲᱟᱜ ᱨᱮ ᱢᱤᱫᱴᱟᱝ ᱡᱟᱶᱟᱭᱚᱜ ᱜᱟᱱᱚᱜᱼᱟᱭ ᱦᱟᱸᱜ, ᱚᱱᱠᱟᱱ ᱠᱩᱲᱤ ᱜᱤᱫᱽᱨᱟᱹ ᱢᱮᱱᱟᱜ ᱠᱚᱣᱟ᱾ ᱟᱢ ᱫᱚ ᱱᱚᱣᱟ ᱚᱲᱟᱜ ᱨᱮᱫᱚ ᱵᱟᱢ ᱛᱟᱦᱮᱸ ᱫᱟᱲᱮᱭᱟᱜᱼᱟ᱾ ᱱᱩᱠᱤᱱ ᱥᱟᱞᱟᱜ ᱜᱮ ᱱᱤᱛᱚᱜ ᱜᱮ ᱱᱚᱰᱮ ᱠᱷᱚᱱ ᱫᱚ ᱩᱴᱷᱟᱹᱣ ᱡᱚᱝᱟᱜ ᱢᱮ᱾ ᱤᱧ ᱫᱚ ᱟᱢ ᱫᱚ ᱵᱟᱹᱧ ᱫᱚᱦᱚ ᱫᱟᱲᱮᱭᱟᱢᱟ᱾ ᱤᱧ ᱫᱚ ᱢᱤᱫᱴᱟᱝ ᱰᱟᱺᱜᱩᱣᱟᱹ ᱠᱚᱲᱟ ᱠᱟᱹᱱᱟᱹᱧ, ᱟᱢ ᱫᱚ ᱢᱤᱫᱴᱟᱝ ᱵᱟᱹᱦᱩ ᱠᱩᱲᱤ ᱠᱟᱱᱟᱢ, ᱜᱤᱫᱽᱨᱟᱹ ᱮᱸᱜᱟᱛ ᱛᱟᱹᱭᱤᱡ ᱠᱟᱱᱟᱢ᱾ ᱤᱧ ᱫᱚ ᱵᱟᱹᱧ ᱫᱚᱦᱚ ᱫᱟᱲᱮᱭᱟᱢᱟ᱾ ᱤᱫᱤ ᱠᱷᱟᱱ ᱤᱫᱤᱭ ᱵᱤᱱ, ᱟᱨ ᱵᱟᱠᱷᱟᱱ ᱱᱤᱛ ᱫᱚ ᱱᱟᱦᱟᱜ ᱱᱚᱜᱼᱚ ᱱᱚᱣᱟ ᱡᱚᱱᱚᱜ ᱠᱚᱛᱮ ᱱᱟᱦᱟᱜ ᱤᱧ ᱛᱚᱲᱟᱣ ᱞᱟᱹᱜᱤᱫ ᱵᱟᱠᱷᱟᱱ᱾ ᱮ ᱵᱟ, ᱟᱸᱡᱚᱢ ᱢᱮ, ᱤᱧ ᱫᱚ ᱵᱟᱹᱧ ᱪᱟᱞᱟᱜᱼᱟ᱾ ᱵᱟᱢ ᱪᱟᱞᱟᱜᱼᱟ ᱢᱟᱱᱮ? ᱵᱟᱝᱟ, ᱵᱟᱝᱟ, ᱵᱟᱢ ᱪᱟᱞᱟᱜᱼᱟ ᱢᱟᱱᱮ ᱪᱮᱫ ᱱᱚᱰᱮ ᱫᱷᱚᱸᱫᱟᱢ ᱪᱟᱹᱞᱩ ᱟᱠᱟᱫ ᱵᱟᱝ, ᱦᱮᱸ? ᱵᱟᱝᱟ ᱱᱚᱰᱮᱢ ᱫᱷᱚᱱᱫᱟ ᱪᱟᱹᱞᱩ ᱟᱠᱟᱫ, ᱚᱲᱟᱜ ᱨᱮ ᱵᱟᱨ ᱜᱮᱞᱮ ᱜᱤᱫᱽᱨᱟᱹ ᱮᱸᱜᱟᱛᱤᱧ, ᱤᱧ ᱴᱷᱮᱱ ᱱᱚᱰᱮ ᱰᱟᱺᱜᱩᱣᱟᱹ ᱠᱚᱲᱟ ᱨᱮᱢ ᱪᱚᱜᱟ ᱟᱠᱟᱱᱟ ᱵᱟᱝ? ᱵᱚᱭᱦᱟ, ᱱᱚᱰᱮ ᱤᱫᱤ ᱩᱛᱟᱹᱨ ᱢᱮ᱾ ᱤᱧ ᱠᱚᱫᱚ ᱵᱟᱹᱧ ᱫᱚᱦᱚᱣᱟ᱾ ᱮ ᱜᱚ, ᱤᱧ ᱫᱚ ᱵᱟᱝ ᱟᱹᱛᱤᱧᱟ᱾ ᱫᱮᱞᱟ, ᱵᱟᱹᱵᱩ, ᱫᱮᱞᱟ᱾ ᱫᱮᱞᱟ, ᱫᱮᱞᱟ᱾ ᱟᱲᱟᱜ ᱠᱟᱹᱧ ᱢᱮ᱾ ᱫᱮᱞᱟ᱾ ᱟᱲᱟᱜ ᱤᱧ ᱢᱮᱛᱟᱢ ᱠᱟᱱᱟ᱾ ᱫᱮᱞᱟ᱾ ᱟᱲᱟᱜ ᱠᱟᱹᱧ ᱢᱮ᱾ ᱟᱲᱟᱜ ᱢᱤᱭᱟᱹᱧ? ᱪᱮᱫ ᱠᱷᱟᱹᱛᱤᱨᱤᱧ ᱟᱲᱟᱜ ᱢᱮᱭᱟ? ᱪᱮᱫ ᱠᱷᱟᱹᱛᱤᱨ? ᱪᱟᱞᱟᱜ ᱠᱟᱱ ᱜᱮᱫᱚᱧ᱾ ᱚ ᱦᱚ ᱦᱚ, ᱢᱚᱱᱮ ᱜᱚᱴᱟ ᱠᱟᱜ ᱟᱢ ᱛᱚᱵᱮᱢ ᱥᱮᱱᱚᱜᱼᱟ? ᱦᱚᱸ᱾ ᱥᱮᱱᱚᱜ ᱟᱢ ᱛᱚ? ᱟᱪᱪᱷᱟ ᱵᱟᱹᱵᱩ, ᱥᱟᱵ ᱛᱟᱞᱟᱝ ᱢᱮ᱾ ᱥᱟᱵ ᱢᱮ, ᱡᱷᱩᱞᱟᱹ ᱥᱟᱵ ᱢᱮ᱾ ᱱᱩᱜᱼᱩᱭ ᱧᱮᱞᱮ ᱢᱮ ᱵᱟᱹᱵᱩ, ᱱᱩᱜᱼᱩᱭ ᱵᱮᱥ ᱴᱷᱤᱠ ᱧᱮᱞᱮ ᱢᱮ ᱟᱢ ᱟᱭᱳ, ᱱᱩᱜᱼᱩᱭ᱾ ᱛᱮᱦᱮᱧ ᱠᱷᱚᱡ ᱫᱚ ᱦᱟᱸᱜ ᱟᱫᱚ ᱟᱢ ᱟᱭᱳ ᱫᱚ ᱵᱟᱢ ᱧᱮᱞ ᱧᱟᱢᱮᱭᱟ᱾ ᱱᱩᱭ ᱵᱮᱥ ᱴᱷᱤᱠ ᱠᱚᱭᱚᱜ ᱢᱮ᱾ ᱪᱮᱫᱟᱜ? ᱠᱚᱭᱚᱜ ᱠᱮᱫᱟᱢ ᱛᱚ? ᱪᱮᱫᱟᱜ? ᱟᱹᱞᱤᱧ ᱫᱚ ᱚᱲᱟᱜ ᱫᱚ ᱵᱟᱹᱞᱤᱧ ᱤᱫᱤᱭᱮᱫ ᱢᱮᱭᱟ᱾ ᱟᱫᱚ? ᱟᱹᱞᱤᱧ ᱫᱚ ᱚᱱᱟ ᱛᱟᱞᱟ ᱰᱟᱦᱟᱨ ᱨᱮᱜᱮ ᱞᱤᱧ ᱵᱟᱹᱜᱤ ᱦᱚᱴᱚᱣᱟᱢ ᱞᱟᱹᱜᱤᱫ᱾ ᱵᱟᱝᱟ, ᱤᱧ ᱫᱚ ᱤᱫᱤ ᱛᱟᱨᱟᱧ ᱵᱮᱱ᱾ ᱪᱮᱫ ᱠᱷᱟᱹᱛᱤᱨ ᱞᱤᱧ ᱟᱹᱜᱩ ᱠᱮᱫ ᱢᱮᱭᱟ ᱵᱟᱲᱟᱭᱟ? ᱪᱮᱫ ᱠᱷᱟᱹᱛᱤᱨ? ᱵᱟᱨ ᱯᱮ ᱪᱟᱸᱫᱚ ᱦᱩᱭᱱᱟ ᱚᱲᱟᱜ ᱠᱷᱚᱱᱮᱢ ᱦᱮᱡ ᱟᱠᱟᱱᱟ᱾ ᱡᱩᱫᱤ ᱚᱲᱟᱜ ᱠᱷᱚᱱᱮᱢ ᱦᱮᱡ ᱮᱱᱟ, ᱟᱞᱮ ᱚᱠᱟ ᱞᱮᱠᱟ ᱢᱮᱱᱟᱜ ᱞᱮᱭᱟ ᱵᱟᱹᱱᱩᱜ ᱞᱮᱭᱟ, ᱢᱟᱨᱟᱝ ᱵᱤᱴᱤ ᱟᱨᱦᱚᱸ ᱱᱩᱭ ᱵᱟᱹᱵᱩ ᱚᱠᱟ ᱞᱮᱠᱟ ᱢᱮᱱᱟᱜ ᱠᱤᱱᱟ, ᱚᱱᱟ ᱢᱤᱫ ᱫᱤᱱ ᱜᱟᱱᱮᱢ ᱩᱭᱦᱟᱹᱨ ᱞᱮᱭᱟ? ᱵᱟᱢ ᱩᱭᱦᱟᱹᱨ ᱞᱮᱭᱟ᱾ ᱚᱱᱟ ᱠᱷᱟᱹᱛᱤᱨ ᱢᱩᱪᱟᱹᱫ ᱨᱮ ᱟᱢ ᱫᱚ ᱟᱫ ᱰᱟᱝᱨᱤ ᱞᱮᱠᱟ ᱦᱟᱸᱰᱮ ᱱᱟᱰᱮᱢ ᱵᱟᱥᱟ ᱟᱹᱪᱩᱨᱚᱜ ᱠᱟᱱᱟ᱾ ᱟᱢ ᱫᱚ ᱢᱤᱫᱴᱟᱝ ᱟᱫ ᱰᱟᱝᱨᱤ ᱠᱟᱱᱟᱢ, ᱡᱟᱦᱟᱸᱭ ᱜᱮᱠᱚ ᱛᱤᱭᱟᱹᱜ ᱤᱫᱤᱭᱮᱫ ᱢᱮᱭᱟ, ᱩᱱᱠᱩ ᱴᱷᱮᱱ ᱜᱮᱢ ᱵᱟᱥᱟᱜ ᱠᱟᱱᱟ᱾ ᱟᱢ ᱡᱩᱫᱤ ᱟᱵᱚ ᱚᱲᱟᱜ ᱛᱮᱢ ᱥᱮᱱᱚᱜᱼᱟ, ᱛᱚᱵᱮ ᱚᱲᱟᱜ ᱨᱮᱱ ᱵᱚᱸᱜᱟ ᱵᱩᱨᱩ ᱡᱷᱚᱛᱚ ᱠᱚ ᱫᱟᱹᱲ ᱪᱟᱵᱟᱭᱟ᱾ ᱚᱱᱟ ᱠᱷᱟᱹᱛᱤᱨ ᱟᱢ ᱫᱚ ᱱᱚᱝᱠᱟ ᱟᱫ ᱰᱟᱝᱨᱤ ᱫᱚ ᱛᱟᱞᱟ ᱦᱚᱨ ᱨᱮ ᱫᱟᱬᱟ ᱵᱟᱲᱟ ᱜᱮ ᱴᱷᱤᱠᱟ᱾ ᱟᱢ ᱫᱚ ᱱᱚᱰᱮ ᱜᱮ ᱛᱟᱦᱮᱱ ᱢᱮ, ᱜᱩᱡᱩᱜ ᱟᱢ ᱥᱮᱢ ᱵᱟᱧᱪᱟᱜᱼᱟ, ᱚᱱᱟ ᱫᱚ ᱟᱢᱮᱢ ᱵᱟᱲᱟᱭᱟ᱾ ᱚᱲᱟᱜ ᱛᱮᱫᱚ ᱟᱞᱚᱢ ᱥᱟᱵᱤᱧᱟ, ᱫᱟᱞ ᱜᱚᱡ ᱢᱤᱭᱟᱹᱧ ᱵᱟᱠᱷᱟᱡ᱾ ᱨᱟᱹᱜᱤ ᱪᱟᱵᱟ ᱟᱠᱟᱱᱟᱹᱧ, ᱟᱞᱚᱢ ᱯᱟᱸᱡᱟ ᱵᱟᱲᱟᱧᱟ᱾ ᱵᱟᱹᱵᱩ, ᱦᱤᱲᱤᱧ ᱠᱟᱭ ᱢᱮ ᱱᱩᱭ ᱟᱢ ᱟᱭᱳ, ᱟᱢ ᱫᱚ ᱤᱧᱤᱧ ᱵᱟᱧᱪᱟᱣ ᱢᱮᱭᱟ, ᱤᱧᱤᱧ ᱟᱹᱥᱩᱞ ᱢᱮᱭᱟ, ᱤᱧᱤᱧ ᱢᱟᱨᱟᱝ ᱦᱚᱲ ᱢᱮᱭᱟ᱾ ᱮ ᱜᱚ, ᱤᱫᱤ ᱛᱟᱨᱟᱧ ᱵᱤᱱ ᱥᱮ᱾